ᱡᱚᱦᱟᱨ᱾ ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱨᱮ ᱤᱧ ᱥᱮᱢᱥᱤ ᱴᱩᱰᱩ ᱟᱯᱮ ᱥᱟᱱᱟᱢ ᱠᱚᱧ ᱫᱟᱨᱟᱢ ᱫᱟᱜᱮᱫ ᱯᱮ ᱛᱟᱵᱚᱱᱟ᱾ ᱟᱥᱚᱜ ᱠᱟᱹᱱᱟᱹᱧ ᱚᱞᱚᱜ ᱯᱟᱲᱦᱟᱣ ᱫᱚ ᱫᱩᱢᱫᱟᱢ ᱠᱩᱨᱩᱢᱩᱴᱩ ᱯᱮ ᱪᱷᱩᱴᱟᱹᱣ ᱟᱠᱟᱱ ᱜᱮᱭᱟ᱾ ᱱᱚᱣᱟ ᱯᱟᱹᱴᱷᱩᱣᱟᱹ ᱜᱟᱛᱮ ᱤᱭᱩᱴᱩᱵᱽ ᱪᱮᱱᱮᱞ ᱯᱮ ᱥᱟᱵᱥᱠᱨᱟᱭᱤᱵ ᱟᱠᱟᱫᱼᱟ ᱟᱨ ᱠᱚᱢᱮᱱᱴ ᱥᱮᱭᱟᱨᱮᱫ ᱛᱟᱵᱚᱱᱟᱯᱮ, ᱚᱱᱟ ᱞᱟᱹᱜᱤᱫ ᱤᱧ ᱯᱟᱥᱴᱟ ᱥᱮᱫ ᱠᱷᱚᱱ ᱜᱩᱱᱤᱧ ᱢᱟᱱᱟᱣᱮᱫ ᱛᱟᱯᱮᱭᱟ᱾ ᱛᱮᱦᱮᱧ ᱫᱚ ᱴᱨᱟᱱᱥᱠᱨᱤᱭᱮᱥᱚᱱ ᱵᱟᱵᱚᱫ ᱵᱚᱱ ᱜᱟᱞᱢᱟᱨᱟᱣᱟ᱾ ᱴᱨᱟᱱᱥᱠᱨᱤᱭᱮᱥᱚᱱ ᱫᱚ ᱤᱝᱞᱤᱥ ᱟᱹᱲᱟᱹ ᱠᱟᱱᱟ᱾ ᱱᱚᱣᱟ ᱫᱚ ᱴᱨᱟᱱᱥᱞᱮᱥᱚᱱ ᱥᱟᱶ ᱡᱚᱱᱚᱲᱟᱣ ᱢᱮᱱᱟᱜᱼᱟ᱾ ᱟᱨ ᱱᱚᱣᱟ ᱫᱚ ᱜᱚᱴᱟ ᱨᱮᱭᱟᱜ ᱥᱤᱞᱮᱵᱟᱥ ᱨᱮᱜᱮ ᱱᱤᱛᱚᱜᱟᱜ ᱚᱠᱛᱚ ᱨᱮᱫᱚ ᱢᱮᱱᱟᱜᱼᱟ᱾ ᱟᱨ ᱱᱤᱛᱚᱜᱟᱜ ᱚᱠᱛᱚ ᱨᱮᱫᱚ ᱱᱚᱣᱟ ᱨᱮᱭᱟᱜ ᱞᱟᱹᱠᱛᱤ ᱦᱚᱸ ᱢᱮᱱᱟᱜᱼᱟ᱾ ᱵᱟᱹᱭ ᱵᱟᱹᱭᱛᱮ ᱚᱱᱟ ᱵᱚᱱ ᱜᱟᱞᱢᱟᱨᱟᱣᱟ᱾ ᱴᱨᱟᱱᱥᱠᱨᱤᱭᱮᱥᱚᱱ ᱫᱚ ᱴᱨᱟᱱᱥᱞᱮᱥᱚᱱ ᱟᱨ ᱠᱨᱤᱭᱮᱥᱚᱱ, ᱱᱚᱣᱟ ᱵᱟᱨᱭᱟ ᱟᱹᱲᱟᱹ ᱢᱮᱥᱟ ᱠᱟᱛᱮ ᱵᱮᱱᱟᱣ ᱟᱠᱟᱱᱟ᱾ ᱴᱨᱟᱱᱥᱞᱮᱥᱚᱱ ᱨᱮᱭᱟᱜ ᱴᱨᱟᱱᱥ ᱟᱨ ᱠᱨᱤᱭᱮᱥᱚᱱ, ᱱᱚᱣᱟ ᱢᱤᱫ ᱴᱷᱮᱱ ᱮᱱᱟ ᱟᱨ ᱴᱨᱟᱱᱥᱠᱨᱤᱭᱮᱥᱚᱱ ᱵᱮᱱᱟᱣ ᱮᱱᱟ᱾ ᱟᱹᱰᱤ ᱦᱚᱲ ᱫᱚ ᱴᱨᱟᱱᱥᱠᱨᱤᱭᱮᱥᱚᱱ ᱯᱮ ᱟᱸᱡᱚᱢ ᱟᱠᱟᱫᱼᱟ ᱟᱨ ᱟᱹᱰᱤ ᱦᱚᱲ ᱫᱚ ᱟᱹᱣᱨᱤ ᱯᱮ ᱟᱸᱡᱚᱢ ᱛᱟᱵᱚᱱᱟ᱾ ᱡᱟᱦᱟᱸᱭ ᱠᱚᱯᱮ ᱟᱸᱡᱚᱢ ᱟᱠᱟᱫᱼᱟ, ᱚᱱᱟ ᱵᱷᱟᱹᱜᱤ ᱠᱟᱛᱷᱟ ᱜᱮ, ᱟᱨ ᱡᱟᱦᱟᱸᱭ ᱠᱚ ᱵᱟᱯᱮ ᱟᱸᱡᱚᱢ ᱟᱠᱟᱫᱼᱟ, ᱱᱚᱣᱟ ᱵᱷᱤᱰᱤᱭᱳ ᱧᱮᱞ ᱯᱩᱨᱟᱹᱣ ᱛᱟᱵᱚᱱ ᱯᱮ, ᱮᱱᱠᱷᱟᱱ ᱴᱨᱟᱱᱥᱠᱨᱤᱭᱮᱥᱚᱱ ᱪᱮᱫ ᱠᱟᱱᱟ ᱚᱱᱟ ᱵᱮᱥ ᱞᱮᱠᱟ ᱯᱮ ᱵᱩᱡᱷᱟᱹᱣ ᱧᱟᱢ ᱫᱟᱲᱮᱭᱟᱜᱼᱟ᱾ ᱴᱨᱟᱱᱥᱠᱨᱤᱭᱮᱥᱚᱱ ᱫᱚ ᱚᱱᱮᱧ ᱞᱟᱹᱭ ᱠᱮᱫ ᱞᱮᱠᱟ, ᱴᱨᱟᱱᱥᱞᱮᱥᱚᱱ ᱨᱮᱭᱟᱜ ᱴᱨᱟᱱᱥ ᱟᱫᱷᱟ, ᱢᱟᱱᱮ ᱴᱨᱟᱱᱥᱞᱮᱥᱚᱱ ᱨᱮᱭᱟᱜ ᱚᱱᱟ ᱟᱹᱲᱟᱹ ᱛᱮᱫ ᱠᱚ ᱟᱫᱷᱟ ᱠᱮᱜᱼᱟ ᱟᱨ ᱠᱨᱤᱭᱮᱥᱚᱱ ᱠᱚ ᱢᱮᱥᱟᱣᱟᱜᱼᱟ, ᱱᱚᱣᱟ ᱜᱮ ᱴᱨᱟᱱᱥᱠᱨᱤᱭᱮᱥᱚᱱ ᱦᱩᱭᱱᱟ᱾ ᱟᱫᱚ ᱴᱨᱟᱱᱥᱠᱨᱤᱭᱮᱥᱚᱱ ᱵᱟᱵᱚᱫ ᱯᱩᱨᱟᱹ ᱵᱟᱰᱟᱭ ᱞᱟᱦᱟᱨᱮ ᱴᱨᱟᱱᱥᱠᱨᱤᱭᱮᱥᱚᱱ ᱨᱮᱭᱟᱜ ᱥᱟᱱᱛᱟᱲᱤ ᱪᱮᱫ ᱦᱩᱭᱩᱜᱼᱟ ᱚᱱᱟ ᱵᱚᱱ ᱵᱟᱰᱟᱭ ᱧᱚᱜ ᱞᱮᱜᱮ᱾ ᱴᱨᱟᱱᱥᱠᱨᱤᱭᱮᱥᱚᱱ ᱨᱮᱭᱟᱜ ᱫᱚ ᱥᱟᱱᱛᱟᱲ ᱫᱚ ᱴᱨᱟᱱᱥᱞᱮᱥᱚᱱ ᱡᱟᱦᱟᱸ ᱞᱮᱠᱟ ᱦᱩᱭᱩᱜ ᱠᱟᱱᱟ, ᱴᱨᱟᱱᱥᱞᱮᱥᱚᱱ ᱨᱮᱭᱟᱜ ᱫᱚ ᱛᱚᱨᱡᱚᱢᱟ ᱦᱩᱭᱱᱟ ᱟᱨ ᱠᱨᱤᱭᱮᱥᱚᱱ ᱨᱮᱭᱟᱜ ᱫᱚ ᱥᱤᱨᱡᱚᱱ᱾ ᱠᱷᱟᱱ ᱡᱟᱦᱟᱸ ᱞᱮᱠᱟ ᱤᱝᱨᱮᱡᱤ ᱨᱮ ᱴᱨᱟᱱᱥᱠᱨᱤᱭᱮᱥᱚᱱ ᱨᱮ ᱴᱨᱟᱱᱥᱞᱮᱥᱚᱱ ᱨᱮᱭᱟᱜ ᱴᱨᱟᱱᱥ ᱠᱚ ᱢᱮᱥᱟ ᱠᱮᱜᱼᱟ, ᱨᱟᱹᱯᱩᱫ ᱠᱮᱜᱼᱟ ᱠᱚ ᱟᱨ ᱠᱨᱤᱭᱮᱥᱚᱱ ᱠᱚ ᱢᱮᱥᱟᱣᱟᱜᱼᱟ, ᱚᱱᱠᱟᱜᱮ ᱟᱵᱚ ᱦᱚᱸ ᱛᱚᱨᱡᱚᱢᱟ ᱨᱮᱭᱟᱜ ᱫᱚ ᱛᱚᱨᱡᱚᱢᱟ ᱨᱟᱹᱯᱩᱫ ᱮᱱᱟ ᱟᱨ ᱨᱟᱹᱯᱩᱫ ᱠᱟᱛᱮ ᱠᱷᱟᱹᱞᱤ ᱛᱚᱨ ᱛᱮᱫ ᱥᱟᱨᱮᱡ ᱮᱱᱟ ᱟᱨ ᱚᱱᱟᱨᱮ ᱥᱤᱨᱡᱚᱱ ᱠᱚ ᱢᱮᱥᱟᱣᱟᱜᱼᱟ, ᱮᱱᱠᱷᱟᱱ ᱚᱱᱟ ᱫᱚ ᱵᱮᱱᱟᱣ ᱮᱱᱟ ᱛᱚᱨ ᱥᱤᱨᱡᱚᱱ᱾ ᱚᱱᱟ ᱫᱚ ᱦᱩᱭᱱᱟ ᱛᱚᱨᱡᱚᱢᱟ ᱟᱨ ᱥᱤᱨᱡᱚᱱ ᱢᱮᱥᱟ ᱠᱟᱛᱮ ᱛᱚᱨ ᱥᱤᱨᱡᱚᱱ᱾ ᱥᱚᱡᱷᱮ ᱛᱮᱫᱚ ᱱᱚᱝᱠᱟ, ᱛᱚᱨᱡᱚᱢᱟ ᱟᱨ ᱥᱤᱨᱡᱚᱱ ᱢᱮᱥᱟ ᱠᱟᱛᱮ ᱛᱚᱨ ᱥᱤᱨᱡᱚᱱ᱾ ᱮᱱᱠᱷᱟᱱ ᱤᱝᱞᱤᱥ ᱛᱮ ᱡᱟᱦᱟᱸ ᱴᱨᱟᱱᱥᱠᱨᱤᱭᱮᱥᱚᱱ ᱠᱚ ᱢᱮᱛᱟᱜᱟᱜ ᱠᱟᱱᱟ, ᱚᱱᱟ ᱫᱚ ᱟᱵᱚ ᱫᱚ ᱛᱚᱨ ᱥᱤᱨᱡᱚᱱ ᱵᱚᱱ ᱢᱮᱛᱟᱜ ᱠᱟᱱᱟ᱾ ᱡᱟᱦᱟᱸ ᱞᱮᱠᱟ ᱴᱨᱟᱱᱥᱞᱮᱥᱚᱱ ᱫᱚ ᱛᱚᱨᱡᱚᱢᱟ, ᱠᱨᱤᱭᱮᱥᱚᱱ ᱫᱚ ᱥᱤᱨᱡᱚᱱ, ᱚᱱᱠᱟᱜᱮ ᱴᱨᱟᱱᱥᱠᱨᱤᱭᱮᱥᱚᱱ ᱚᱱᱟ ᱢᱮᱥᱟ ᱠᱟᱛᱮ ᱦᱩᱭᱮᱱᱟ᱾ ᱱᱤᱛᱚᱜ ᱫᱚ ᱚᱱᱟ ᱴᱨᱟᱱᱥᱠᱨᱤᱭᱮᱥᱚᱱ ᱫᱚ ᱚᱠᱟ ᱞᱮᱠᱟ ᱫᱚ ᱴᱨᱟᱱᱥᱠᱨᱤᱭᱮᱥᱚᱱ, ᱪᱮᱫ ᱞᱮᱠᱟ ᱫᱚ ᱴᱨᱟᱱᱥᱠᱨᱤᱭᱮᱥᱚᱱ, ᱚᱠᱟ ᱠᱚᱨᱮ ᱱᱚᱣᱟ ᱨᱮᱭᱟᱜ ᱵᱮᱵᱚᱦᱟᱨ ᱦᱩᱭᱩᱜᱼᱟ, ᱚᱱᱟ ᱠᱚ ᱵᱟᱹᱭ ᱵᱟᱹᱭ ᱛᱮᱵᱚᱱ ᱵᱟᱲᱟᱭ ᱤᱫᱤ ᱞᱮᱜᱮ᱾ ᱱᱚᱰᱮ ᱟᱹᱲᱟᱹ ᱨᱮᱜᱮ ᱡᱟᱦᱟᱸ ᱞᱮᱠᱟ ᱢᱮᱱᱟᱜᱼᱟ, ᱴᱨᱟᱱᱥᱞᱮᱥᱚᱱ ᱟᱨ ᱠᱨᱤᱭᱮᱥᱚᱱ, ᱱᱚᱣᱟ ᱵᱩᱡᱷᱟᱹᱣ ᱞᱟᱹᱜᱤᱫ ᱱᱚᱣᱟ ᱵᱚᱱ ᱢᱮᱱᱟ ᱟᱵᱚ ᱫᱚ ᱮᱦᱚᱵ ᱨᱮ᱾ ᱠᱷᱟᱱ ᱚᱱᱟᱜᱮ ᱴᱨᱟᱱᱥᱠᱨᱤᱭᱮᱥᱚᱱ ᱟᱠᱟᱱᱟ᱾ ᱢᱟᱱᱮ ᱴᱨᱟᱱᱥᱞᱮᱥᱚᱱ ᱦᱩᱭᱩᱜᱼᱟ, ᱤᱱᱟᱹ ᱛᱟᱭᱚᱢ ᱟᱨᱚ ᱠᱨᱤᱭᱮᱥᱚᱱ ᱦᱩᱭᱩᱜᱼᱟ᱾ ᱥᱟᱱᱛᱟᱲ ᱢᱟᱱᱮ ᱫᱚ ᱦᱩᱭᱩᱜ ᱠᱟᱱᱟ, ᱮᱛᱚᱦᱚᱵ ᱨᱮᱫᱚ ᱵᱚᱱ ᱛᱚᱨᱡᱚᱢᱟᱭᱟ ᱟᱨ ᱚᱱᱟ ᱵᱚᱱ ᱥᱤᱨᱡᱚᱱ ᱨᱩᱣᱟᱹᱲᱟ᱾ ᱚᱱᱟᱜᱮ ᱴᱨᱟᱱᱥᱞᱮᱥᱚᱱ᱾ ᱟᱫᱚ ᱱᱚᱝᱠᱟ ᱡᱟᱦᱟᱸ ᱛᱤᱨᱮ ᱤᱧᱤᱧ ᱨᱚᱲᱟ ᱥᱮ ᱡᱟᱦᱟᱸ ᱟᱯᱮ ᱯᱮ ᱯᱟᱲᱦᱟᱣᱟ, ᱱᱚᱣᱟ ᱫᱚ ᱱᱟᱦᱟᱜ ᱟᱹᱰᱤ ᱟᱞᱜᱟ ᱛᱮᱫᱚ ᱡᱟᱦᱟᱸᱭ ᱠᱚ ᱟᱹᱣᱨᱤ ᱯᱮ ᱵᱩᱡᱷᱟᱹᱣᱟ, ᱚᱱᱟ ᱫᱚ ᱵᱟᱯᱮ ᱵᱩᱡᱷᱟᱹᱣ ᱫᱟᱲᱮᱭᱟᱜᱼᱟ᱾ ᱟᱫᱚ ᱚᱱᱟ ᱫᱚ ᱢᱤᱫᱴᱟᱝ ᱯᱟᱹᱨᱛᱩᱞ ᱠᱟᱛᱮ, ᱚᱱᱟ ᱯᱟᱹᱨᱛᱩᱞ ᱩᱫᱟᱦᱚᱨᱚᱱ ᱟᱛᱮ ᱱᱟᱦᱟᱜ ᱤᱧ ᱵᱩᱡᱷᱟᱹᱣᱮᱫ ᱯᱮᱭᱟ, ᱞᱟᱹᱭ ᱟᱯᱮ ᱠᱟᱱ ᱛᱟᱵᱚᱱᱟ, ᱚᱱᱟ ᱯᱟᱞᱮ ᱯᱮ ᱵᱩᱡᱷᱟᱹᱣ ᱫᱟᱲᱮᱭᱟᱜᱼᱟ᱾ ᱡᱟᱦᱟᱸ ᱞᱮᱠᱟ ᱟᱵᱚ ᱥᱤᱱᱮᱢᱟ ᱠᱚᱨᱮ ᱵᱚᱱ ᱧᱮᱞᱟ, ᱦᱮᱸᱥᱮ? ᱟᱯᱮ ᱥᱯᱟᱭᱰᱟᱨᱢᱮᱱ ᱥᱤᱱᱮᱢᱟ ᱟᱹᱰᱤ ᱦᱚᱲ ᱯᱮ ᱧᱮᱞ ᱟᱠᱟᱫ ᱜᱮᱭᱟ, ᱥᱯᱟᱭᱰᱟᱨᱢᱮᱱ᱾ ᱥᱯᱟᱭᱰᱟᱨᱢᱮᱱ ᱫᱚ ᱚᱱᱟ ᱫᱚ ᱦᱚᱞᱤᱣᱩᱰ ᱨᱮᱭᱟᱜ ᱥᱤᱱᱮᱢᱟ ᱠᱟᱱᱟ, ᱵᱤᱫᱮᱥ ᱨᱮᱭᱟᱜ ᱥᱤᱱᱮᱢᱟ ᱠᱟᱱᱟ, ᱥᱮ ᱟᱢᱮᱨᱤᱠᱟ ᱨᱮᱭᱟᱜ ᱥᱤᱱᱮᱢᱟ ᱠᱟᱱᱟ, ᱱᱚᱝᱠᱟ᱾ ᱵᱷᱟᱨᱚᱛ ᱨᱮ ᱡᱟᱦᱟᱸ ᱛᱤᱨᱮ ᱚᱱᱟ ᱩᱫᱩᱜᱚᱜᱼᱟ, ᱡᱟᱦᱟᱸ ᱛᱤᱨᱮ ᱦᱚᱞᱤᱣᱩᱰ ᱨᱮᱭᱟᱜ ᱥᱤᱱᱮᱢᱟ ᱚᱨᱤᱡᱤᱱᱟᱞ ᱠᱚ, ᱩᱱᱠᱩ ᱠᱚ ᱟᱠᱚᱣᱟᱜ ᱤᱝᱨᱮᱡᱤ ᱛᱮ ᱡᱟᱦᱟᱸ ᱠᱚ ᱨᱚᱲᱟ, ᱚᱸᱰᱮ ᱡᱟᱦᱟᱸ ᱛᱤᱨᱮ ᱟᱢᱮᱨᱤᱠᱟᱱ ᱥᱮ ᱣᱟᱥᱤᱝᱴᱚᱱ ᱰᱤᱥᱤ ᱡᱟᱦᱟᱸ ᱛᱤᱨᱮ ᱠᱚ ᱢᱮᱱᱟ, ᱵᱷᱟᱨᱚᱛ ᱨᱮ ᱡᱟᱦᱟᱸ ᱛᱤᱨᱮ ᱩᱫᱩᱜᱚᱜᱼᱟ, ᱚᱱᱟ ᱣᱟᱥᱤᱝᱴᱚᱱ ᱰᱤᱥᱤ ᱵᱟᱝ ᱢᱮᱱ ᱠᱟᱛᱮ ᱵᱷᱟᱨᱚᱛ ᱞᱟᱹᱜᱤᱫ ᱦᱤᱱᱫᱤ ᱯᱟᱹᱨᱥᱤ ᱛᱮ ᱡᱟᱦᱟᱸ ᱟᱵᱚ ᱵᱚᱱ ᱧᱮᱞᱟ ᱱᱚᱰᱮ, ᱚᱱᱟ ᱫᱚ ᱚᱸᱰᱮ ᱫᱚ ᱩᱱ ᱡᱚᱠᱷᱚᱱ ᱫᱚ ᱢᱩᱢᱵᱟᱭ ᱠᱚ ᱢᱮᱱᱟ᱾ ᱟᱨᱚ ᱦᱟᱸᱰᱮ ᱡᱟᱦᱟᱸ ᱛᱤᱨᱮ ᱰᱚᱞᱟᱨ ᱨᱮᱭᱟᱜ ᱠᱟᱛᱷᱟ ᱠᱚ ᱜᱟᱞᱢᱟᱨᱟᱣᱟ, ᱟᱠᱚᱣᱟᱜ ᱚᱱᱟ, ᱟᱠᱚ ᱫᱤᱥᱚᱢ ᱨᱮᱭᱟᱜ ᱥᱤᱱᱮᱢᱟ ᱨᱮ, ᱟᱫᱚ ᱚᱱᱟ ᱯᱷᱤᱞᱢ ᱜᱮ, ᱚᱱᱟ ᱥᱤᱱᱮᱢᱟ ᱜᱮ ᱟᱵᱚᱣᱟᱜ ᱫᱤᱥᱚᱢ ᱵᱟᱠᱷᱨᱟ ᱡᱟᱦᱟᱸ ᱛᱤᱨᱮ ᱵᱮᱱᱟᱜᱼᱟ, ᱩᱱ ᱡᱚᱠᱷᱚᱱ ᱫᱚ ᱰᱚᱞᱟᱨ ᱵᱟᱝ ᱠᱟᱛᱮ ᱚᱸᱰᱮ ᱫᱚ ᱨᱩᱯᱤᱭᱟ ᱠᱚ ᱢᱮᱱᱟ᱾ ᱚᱱᱟ ᱵᱷᱟᱨᱚᱛ ᱨᱮᱭᱟᱜ ᱡᱟᱦᱟᱸ ᱟᱵᱚ ᱵᱚᱱ ᱨᱩᱯᱤᱭᱟ ᱵᱚᱱ ᱢᱮᱱᱟ, ᱴᱟᱠᱟ, ᱚᱱᱟ ᱱᱚᱝᱠᱟ᱾ ᱟᱨ ᱱᱚᱣᱟ ᱫᱚ ᱦᱩᱭᱱᱟ ᱡᱮ ᱢᱤᱫᱴᱟᱝ ᱫᱤᱥᱚᱢ ᱠᱷᱚᱱ ᱟᱨ ᱢᱤᱫᱴᱟᱝ ᱫᱤᱥᱚᱢ ᱨᱮ ᱡᱩᱫᱤ ᱪᱟᱞᱟᱜᱼᱟ, ᱟᱨ ᱵᱟᱠᱷᱟᱱ ᱢᱤᱫᱴᱟᱝ ᱯᱟᱹᱨᱥᱤ ᱨᱮᱭᱟᱜ ᱴᱚᱴᱷᱟ ᱨᱮ ᱮᱴᱟᱜ ᱴᱚᱴᱷᱟ ᱨᱮ ᱪᱟᱞᱟᱜᱼᱟ, ᱠᱷᱟᱱ ᱚᱱᱟ ᱯᱟᱹᱨᱥᱤ ᱨᱮᱭᱟᱜ ᱚᱱᱟ ᱴᱚᱴᱷᱟ ᱨᱮ ᱞᱮᱠᱟᱛᱮ ᱚᱱᱟ ᱫᱚ ᱛᱚᱨᱡᱚᱢᱟᱜ ᱠᱟᱱᱟ᱾ ᱟᱨ ᱱᱚᱜᱼᱚᱭ ᱱᱚᱝᱠᱟ ᱡᱟᱦᱟᱸ ᱛᱚᱨᱡᱚᱢᱟᱜ ᱠᱟᱱᱟ, ᱮᱱᱠᱷᱟᱱ ᱛᱚᱨᱡᱚᱢᱟᱭᱮᱱᱟ ᱟᱨ ᱛᱚᱨᱡᱚᱢᱟ ᱠᱟᱛᱮ ᱟᱨᱚ ᱟᱹᱨᱩ ᱨᱩᱣᱟᱹᱲᱮᱱᱟ᱾ ᱱᱚᱜᱼᱚᱭ ᱱᱚᱣᱟ ᱟᱹᱨᱩ ᱨᱩᱣᱟᱹᱲ ᱜᱮ ᱚᱱᱟ ᱫᱚ ᱥᱤᱨᱡᱚᱱ ᱠᱚ ᱢᱮᱛᱟᱜᱟᱜ ᱠᱟᱱᱟ ᱱᱚᱰᱮ ᱫᱚ᱾ ᱠᱷᱟᱱ ᱱᱚᱜᱼᱚᱭ ᱱᱚᱣᱟ ᱜᱮ ᱛᱚᱨᱡᱚᱢᱟ ᱠᱟᱛᱮ ᱥᱤᱨᱡᱚᱱ ᱨᱩᱣᱟᱹᱲᱮᱱᱟ᱾ ᱱᱚᱜᱼᱚᱭ ᱱᱚᱝᱠᱟᱱᱟᱜ ᱜᱮ ᱛᱚᱨ ᱥᱤᱨᱡᱚᱱ, ᱱᱚᱜᱼᱚᱭ ᱱᱚᱣᱟ ᱜᱮ ᱴᱨᱟᱱᱥᱠᱨᱤᱭᱮᱥᱚᱱ ᱵᱚ ᱢᱮᱛᱟᱜᱟᱜ ᱠᱟᱱᱟ᱾ ᱱᱤᱛᱚᱜ ᱡᱟᱦᱟᱸ ᱱᱤᱛᱚᱜ ᱡᱟᱦᱟᱸ ᱤᱧ ᱢᱤᱫᱴᱟᱝ ᱯᱟᱹᱨᱛᱩᱞ ᱤᱧ ᱞᱟᱹᱭᱟᱫ ᱯᱮᱭᱟ, ᱢᱤᱫᱴᱟᱝ ᱥᱯᱟᱭᱰᱟᱨᱢᱮᱱ ᱥᱤᱱᱮᱢᱟ ᱨᱮᱭᱟᱜ ᱮᱴᱟᱜᱟᱜ ᱯᱟᱹᱨᱛᱩᱞ ᱟᱨ ᱢᱤᱫᱴᱟᱝ ᱤᱧ ᱞᱟᱹᱭᱮᱜᱼᱟ, ᱮᱱᱠᱷᱟᱱ ᱚᱱᱟ ᱵᱩᱡᱷᱟᱹᱣ ᱨᱮ ᱟᱨᱚ ᱵᱟᱹᱲᱛᱤ ᱥᱩᱵᱤᱫᱷᱟᱜᱼᱟ᱾ ᱚᱱᱟ ᱫᱚ ᱦᱩᱭᱩᱜ ᱠᱟᱱᱟ, ᱢᱚᱱᱮ ᱢᱮ ᱟᱵᱚ ᱫᱤᱠᱩ ᱯᱟᱹᱨᱥᱤ ᱛᱮ ᱡᱟᱦᱟᱱᱟᱜ ᱵᱚᱱ ᱨᱚᱲᱮᱜᱼᱟ ᱟᱨ ᱯᱮᱲᱟ ᱢᱤᱫᱴᱟᱝ ᱮ ᱦᱮᱡ ᱮᱱᱟ, ᱮᱱ ᱪᱮᱫ ᱠᱚ ᱢᱮᱱᱟ? ᱫᱤᱠᱩ ᱠᱚᱫᱚ ᱪᱮᱫ ᱠᱚ ᱢᱮᱱᱟ? ᱢᱟ ᱱᱩᱭ ᱫᱚ ᱪᱟ ᱱᱟᱥᱛᱟ ᱠᱚ ᱮᱢᱟᱭ ᱢᱟ, ᱮᱱᱠᱷᱟᱱ ᱩᱱᱤ ᱫᱚ ᱪᱟ ᱱᱟᱥᱛᱟ ᱠᱚ ᱮᱢᱟᱭᱟ᱾ ᱚᱱᱟᱜᱮ ᱡᱩᱫᱤ ᱟᱵᱚᱭᱤᱡ ᱯᱮᱲᱟᱭ ᱦᱤᱡᱩᱜᱼᱟ, ᱢᱟᱱᱮ ᱥᱟᱱᱛᱟᱲ ᱯᱮᱲᱟ ᱡᱩᱫᱤ ᱦᱤᱡᱩᱜᱼᱟ, ᱮᱱᱠᱷᱟᱱ ᱟᱵᱚ ᱫᱚ ᱪᱟ ᱱᱟᱥᱛᱟ ᱫᱚ ᱵᱟᱵᱚᱱ ᱢᱮᱱᱟ᱾ ᱟᱵᱚ ᱫᱚ ᱪᱮᱫ ᱵᱚᱱ ᱢᱮᱱᱟ? ᱟᱵᱚ ᱫᱚ ᱢᱮᱱᱟ, "ᱫᱟᱜ ᱛᱮᱫ ᱠᱚ ᱮᱢᱟᱭ ᱢᱟ᱾" ᱟᱫᱚ ᱱᱚᱣᱟ ᱜᱮ ᱡᱩᱫᱤ ᱥᱤᱱᱮᱢᱟ ᱨᱮ ᱛᱚᱨᱡᱚᱢᱟᱜᱼᱟ, ᱮᱱᱠᱷᱟᱱ ᱫᱚ ᱯᱟᱹᱨᱥᱤ ᱵᱚᱫᱚᱞᱚᱜ ᱠᱟᱱᱟ᱾ ᱯᱟᱹᱨᱥᱤ ᱵᱚᱫᱚᱞᱚᱜ ᱠᱷᱟᱱ ᱚᱱᱟ ᱨᱮᱭᱟᱜ ᱟᱹᱨᱤᱪᱟᱹᱞᱤ ᱵᱚᱫᱚᱞᱚᱜ ᱠᱟᱱᱟ, ᱚᱱᱟ ᱨᱮᱭᱟᱜ ᱴᱚᱴᱷᱟ ᱵᱚᱫᱚᱞᱚᱜ ᱠᱟᱱᱟ, ᱩᱱᱠᱩ ᱟᱞᱟᱫᱟ ᱟᱠᱚᱣᱟᱜ ᱚᱠᱟ ᱴᱚᱴᱷᱟ ᱠᱟᱱᱟ, ᱚᱸᱰᱮᱱᱟᱜ ᱟᱹᱨᱤᱪᱟᱹᱞᱤ ᱪᱮᱫ ᱠᱟᱱᱟ᱾ ᱟᱵᱚᱣᱟᱜ ᱯᱟᱹᱨᱥᱤ ᱢᱟᱱᱮ ᱥᱟᱱᱛᱟᱲᱤ ᱯᱟᱹᱨᱥᱤ ᱨᱮ ᱡᱟᱦᱟᱸ ᱛᱤᱨᱮ ᱵᱚᱫᱚᱞᱮᱜᱼᱟᱭ, ᱚᱱᱟᱭ ᱛᱚᱨᱡᱚᱢᱟᱭᱮᱜᱼᱟ, ᱮᱱᱠᱷᱟᱱ ᱚᱸᱰᱮᱱᱟᱜ ᱫᱚ ᱚᱱᱟ ᱛᱚᱨᱡᱚᱢᱟᱜ ᱠᱟᱱᱟ᱾ ᱮᱱᱠᱷᱟᱱ ᱛᱚᱨᱡᱚᱢᱟ ᱫᱚ ᱚᱱᱟ ᱫᱚ ᱟᱵᱚ ᱫᱚ ᱪᱟ ᱱᱟᱥᱛᱟ ᱫᱚ ᱵᱟᱵᱚᱱ ᱛᱚᱨᱡᱚᱢᱟᱭᱮᱜᱼᱟ᱾ ᱪᱟ ᱱᱟᱥᱛᱟ ᱫᱚ ᱟᱵᱚ ᱫᱚ ᱪᱟ ᱱᱟᱥᱛᱟ ᱵᱟᱵᱚᱱ ᱢᱮᱱᱮᱜᱼᱟ᱾ ᱚᱱᱟ ᱫᱚ ᱟᱵᱚᱣᱟᱜ ᱚᱠᱟ ᱴᱚᱴᱷᱟ, ᱮᱱᱠᱷᱟᱱ ᱟᱵᱚᱣᱟᱜ ᱚᱠᱟ ᱟᱹᱨᱤᱪᱟᱹᱞᱤ ᱥᱮ ᱟᱵᱚ ᱚᱠᱟ ᱞᱮᱠᱟ ᱟᱵᱚᱣᱟᱜ ᱡᱤᱵᱚᱱ ᱡᱟᱯᱚᱱ, ᱚᱠᱟ ᱞᱮᱠᱟ ᱵᱚᱱ ᱡᱤᱵᱚᱱ ᱡᱟᱯᱚᱱᱟ, ᱚᱱᱠᱟ ᱦᱤᱥᱟᱹᱵ ᱚᱱᱟ ᱫᱚ ᱵᱚᱫᱚᱞᱚᱜ ᱠᱟᱱᱟ᱾ ᱚᱱᱠᱟ ᱦᱤᱥᱟᱹᱵ ᱚᱱᱟ ᱫᱚ ᱛᱚᱨᱡᱚᱢᱟᱜ ᱠᱟᱱᱟ᱾ ᱚᱱᱟᱛᱮ ᱩᱱᱠᱩ ᱟᱠᱚᱣᱟᱜ ᱨᱮᱠᱚ ᱢᱮᱱᱮᱜᱼᱟ, ᱱᱟᱥᱛᱟ ᱠᱚ ᱮᱢᱟᱭ ᱢᱟ, ᱪᱟ ᱱᱟᱥᱛᱟ ᱠᱚ ᱮᱢᱟᱭ ᱢᱟ᱾ ᱮᱱᱠᱷᱟᱱ ᱟᱵᱚᱣᱟᱜ ᱨᱮᱫᱚ ᱚᱱᱟ ᱫᱚᱵᱚᱱ ᱢᱮᱱᱮᱜᱼᱟ, ᱟᱵᱚ ᱫᱚ ᱫᱟᱜ ᱛᱮᱫ ᱠᱚ ᱮᱢᱟᱭ ᱢᱟ᱾ ᱮᱱᱠᱷᱟᱱ ᱱᱚᱜᱼᱚᱭ ᱡᱮ ᱪᱟ ᱱᱟᱥᱛᱟ ᱫᱚ ᱫᱟᱜ ᱛᱮᱫ ᱫᱚ ᱵᱟᱝ ᱠᱟᱱᱟ, ᱢᱮᱱᱠᱷᱟᱱ ᱡᱚᱢ ᱨᱮᱱᱟᱜ ᱫᱚ ᱵᱟᱱᱟᱨ ᱜᱮ ᱡᱚᱢᱟᱜ ᱠᱟᱱᱟ᱾ ᱟᱫᱚ ᱱᱚᱜᱼᱚᱭ ᱱᱚᱝᱠᱟ ᱡᱟᱦᱟᱸ ᱟᱹᱨᱩᱜ ᱠᱟᱱᱟ, ᱱᱚᱜᱼᱚᱭ ᱱᱚᱝᱠᱟᱱᱟᱜ ᱟᱹᱨᱩ, ᱢᱟᱱᱮ ᱵᱷᱟᱥᱟ ᱞᱮᱠᱟᱛᱮ ᱟᱹᱨᱩ, ᱢᱟᱱᱮ ᱚᱱᱟ ᱯᱟᱹᱨᱥᱤ ᱞᱮᱠᱟᱛᱮ ᱟᱹᱨᱩ, ᱚᱱᱟ ᱨᱮᱭᱟᱜ ᱥᱚᱝᱥᱠᱨᱤᱛᱤ ᱞᱮᱠᱟᱛᱮ ᱟᱹᱨᱩ, ᱚᱱᱟ ᱨᱮᱭᱟᱜ ᱟᱹᱨᱤᱪᱟᱹᱞᱤ ᱞᱮᱠᱟᱛᱮ ᱟᱹᱨᱩ, ᱟᱨ ᱚᱱᱟ ᱴᱚᱴᱷᱟ ᱨᱮ ᱞᱮᱠᱟᱛᱮ ᱟᱹᱨᱩ, ᱟᱫᱚ ᱛᱚᱨᱡᱚᱢᱟ ᱠᱟᱛᱮ ᱟᱨᱚ ᱚᱱᱟ ᱫᱚ ᱥᱤᱨᱡᱚᱱ ᱨᱩᱣᱟᱹᱲᱚᱜ ᱠᱟᱱᱟ, ᱟᱹᱨᱩᱭᱮᱫᱼᱟ ᱠᱚ, ᱛᱚᱨᱡᱚᱢᱟ ᱠᱚ ᱛᱚᱨᱡᱚᱢᱟᱭᱮᱫ ᱜᱮᱭᱟ, ᱟᱫᱚ ᱠᱚ ᱟᱹᱨᱩ ᱠᱟᱜ ᱠᱟᱱᱟ ᱡᱮ ᱚᱱᱟ ᱫᱚ ᱚᱠᱟ ᱯᱟᱹᱨᱥᱤ ᱨᱮᱭᱟᱜ ᱠᱟᱱᱟ ᱥᱮ ᱚᱠᱟ ᱴᱚᱴᱷᱟ ᱨᱮᱭᱟᱜ ᱠᱟᱱᱟ ᱢᱮᱱᱛᱮ᱾ ᱱᱚᱜᱼᱚᱭ ᱱᱚᱣᱟ ᱨᱮᱱᱟᱜ ᱠᱚ, ᱱᱚᱜᱼᱚᱭ ᱱᱚᱝᱠᱟ ᱡᱟᱦᱟᱸ ᱛᱤᱨᱮ ᱱᱚᱜᱼᱚᱭ ᱱᱚᱝᱠᱟᱱᱟᱜ ᱠᱟᱹᱢᱤ ᱠᱚ ᱦᱩᱭᱩᱜᱼᱟ, ᱱᱚᱜᱼᱚᱭ ᱱᱚᱝᱠᱟᱱ ᱠᱟᱹᱢᱤ ᱫᱚ ᱦᱩᱭᱩᱜ ᱠᱟᱱᱟ ᱛᱚᱨ ᱥᱤᱨᱡᱚᱱ, ᱱᱚᱣᱟ ᱜᱮ ᱴᱨᱟᱱᱥᱠᱨᱤᱭᱮᱥᱚᱱ᱾ ᱱᱤᱛᱚᱜ ᱫᱚ ᱯᱟᱞᱮ ᱵᱮᱱ ᱵᱩᱡᱷᱟᱹᱣ ᱠᱮᱜᱼᱟ᱾ ᱡᱩᱫᱤ ᱮᱱᱦᱚᱸ ᱵᱟᱯᱮ ᱵᱩᱡᱷᱟᱹᱣ ᱠᱟᱜ ᱠᱷᱟᱱ, ᱟᱯᱮ ᱠᱚᱢᱮᱱᱴ ᱛᱟᱵᱚᱱ ᱯᱮ, ᱮᱱᱠᱷᱟᱱ ᱟᱨᱚ ᱫᱚᱦᱲᱟ ᱛᱤᱧ ᱵᱩᱡᱷᱟᱹᱣ ᱯᱮᱭᱟ, ᱟᱨ ᱵᱟᱝᱠᱷᱟᱱ ᱡᱟᱦᱟᱸᱭ ᱠᱚ ᱡᱩᱫᱤ ᱯᱷᱳᱱ ᱥᱟᱱᱟ ᱯᱮᱭᱟ, ᱯᱷᱳᱱ ᱦᱚᱸᱯᱮ ᱫᱟᱲᱮᱭᱟᱜᱼᱟ᱾ ᱦᱮᱸ ᱥᱮ? ᱱᱤᱛᱚᱜ ᱫᱚ ᱦᱩᱭᱩᱜ ᱠᱟᱱᱟ ᱡᱮ ᱛᱚᱨᱡᱚᱢᱟ ᱛᱟᱦᱮᱱ ᱛᱩᱞᱩᱡ ᱛᱚᱨ ᱥᱤᱨᱡᱚᱱ ᱨᱮᱭᱟᱜ ᱞᱟᱹᱠᱛᱤ ᱪᱤᱠᱟ ᱯᱟᱲᱟᱣ ᱮᱱᱟ? ᱢᱟᱱᱮ ᱴᱨᱟᱱᱥᱞᱮᱥᱚᱱ ᱞᱟᱦᱟ ᱠᱷᱚᱱ ᱢᱮᱱᱟᱜ ᱜᱮᱭᱟ, ᱛᱟᱦᱮᱸ ᱠᱟᱱ ᱜᱮᱭᱟ, ᱮᱱ ᱨᱮᱦᱚᱸ ᱴᱨᱟᱱᱥᱠᱨᱤᱭᱮᱥᱚᱱ ᱨᱮᱭᱟᱜ ᱫᱚᱨᱠᱟᱨ ᱪᱤᱠᱟ ᱯᱟᱲᱟᱣ ᱮᱱᱟ? ᱚᱱᱟ ᱵᱩᱡᱷᱟᱹᱣ ᱞᱮ ᱛᱟᱵᱚᱱ ᱯᱮ᱾ ᱱᱚᱣᱟ ᱦᱚᱸᱯᱮ ᱵᱩᱡᱷᱟᱹᱣ ᱞᱮᱠᱷᱟᱱ, ᱮᱱᱠᱷᱟᱱ ᱦᱟᱱᱟ ᱡᱟᱦᱟᱸ ᱛᱤᱨᱮ ᱯᱚᱨᱤᱠᱠᱷᱟ ᱨᱮ ᱦᱤᱡᱩᱜᱼᱟ, ᱡᱟᱦᱟᱸ ᱛᱤᱨᱮ ᱟᱯᱮ ᱮᱠᱡᱟᱢ ᱠᱚᱨᱮ ᱦᱤᱡᱩᱜᱼᱟ, ᱪᱮᱫ ᱠᱟᱱᱟ ᱴᱨᱟᱱᱥᱠᱨᱤᱭᱮᱥᱚᱱ ᱟᱨ ᱵᱟᱝᱠᱷᱟᱱ ᱪᱮᱫ ᱠᱟᱱᱟ ᱛᱚᱨ ᱥᱤᱨᱡᱚᱱ, ᱟᱫᱚ ᱛᱮᱦᱮᱧ ᱱᱤᱛᱚᱜ ᱫᱚ ᱦᱟᱸᱜ ᱟᱯᱮᱭᱟᱜ ᱯᱟᱨᱟ ᱡᱟᱦᱟᱸ ᱯᱚᱨᱤᱠᱠᱷᱟ ᱠᱚᱨᱮ ᱦᱤᱡᱩᱜᱼᱟ, ᱱᱚᱣᱟ ᱫᱚ ᱥᱟᱱᱛᱟᱲ ᱛᱮᱫᱚ ᱦᱤᱡᱩᱜᱼᱟ ᱥᱮ ᱵᱟᱝᱟ, ᱟᱨ ᱵᱟᱝᱠᱷᱟᱱ ᱫᱚ ᱱᱚᱣᱟ ᱤᱝᱞᱤᱥ ᱛᱮᱜᱮ ᱚᱞ ᱠᱚᱜᱼᱟ ᱚᱸᱰᱮ ᱫᱚ, ᱴᱨᱟᱱᱥᱠᱨᱤᱭᱮᱥᱚᱱ ᱪᱮᱫ ᱠᱟᱱᱟ ᱢᱮᱱᱛᱮ ᱱᱚᱝᱠᱟ᱾ ᱟᱫᱚ ᱡᱟᱦᱟᱸ ᱛᱤᱨᱮ ᱱᱚᱣᱟ ᱨᱮᱭᱟᱜ ᱞᱟᱹᱠᱛᱤ ᱚᱠᱟᱛᱮ ᱯᱟᱲᱟᱣ ᱮᱱᱟ, ᱡᱮ ᱛᱚᱨᱡᱚᱢᱟ ᱢᱮᱱᱟᱜ ᱜᱮ, ᱮᱱᱦᱚᱸ ᱱᱚᱣᱟ ᱨᱮᱭᱟᱜ ᱞᱟᱹᱠᱛᱤ᱾ ᱟᱨ ᱛᱚᱨᱡᱚᱢᱟ ᱢᱮᱱᱟᱜ ᱨᱮᱦᱚᱸ, ᱡᱟᱦᱟᱸ ᱛᱤᱨᱮ ᱟᱵᱚ ᱵᱚᱱ ᱛᱚᱨᱡᱚᱢᱟᱭᱟ, ᱚᱱᱮ ᱮᱱᱟᱝ ᱤᱧ ᱞᱟᱹᱭ ᱠᱮᱫ ᱞᱮᱠᱟ, ᱡᱮ ᱟᱵᱚ ᱚᱱᱟ ᱱᱟᱥᱛᱟ ᱨᱮᱭᱟᱜ ᱛᱚᱨᱡᱚᱢᱟ ᱡᱟᱦᱟᱸ ᱨᱮ ᱛᱚᱨᱡᱚᱢᱟᱭᱟᱵᱚᱱ ᱡᱩᱫᱤ, ᱮᱱᱠᱷᱟᱱ ᱫᱚ ᱱᱟᱥᱛᱟᱜ ᱠᱟᱱᱟ᱾ ᱟᱫᱚ ᱱᱚᱣᱟ ᱫᱚ ᱱᱟᱥᱛᱟ ᱫᱚ ᱵᱟᱝ ᱠᱟᱱᱟ, ᱥᱮ? ᱚᱱᱟ ᱫᱚ ᱟᱹᱨᱤᱪᱟᱹᱞᱤ ᱵᱚᱫᱚᱞᱚᱜ ᱠᱟᱱᱟ᱾ ᱮᱱᱠᱷᱟᱱ ᱦᱟᱸᱰᱮ ᱡᱟᱦᱟᱸ ᱞᱮᱠᱟᱭ ᱞᱟᱹᱭ ᱠᱮᱜᱼᱟ, ᱚᱸᱰᱮ ᱡᱩᱫᱤ ᱵᱷᱟᱨᱚᱛ ᱨᱮ ᱥᱤᱱᱮᱢᱟ ᱫᱮᱠᱷᱟᱜ ᱠᱟᱱᱟ, ᱟᱢᱮᱨᱤᱠᱟ ᱨᱮᱭᱟᱜ ᱧᱩᱛᱩᱢᱮ ᱞᱟᱹᱭᱟ, ᱰᱚᱞᱟᱨ ᱨᱮᱭᱟᱜ ᱧᱩᱛᱩᱢᱮ ᱞᱟᱹᱭᱟ, ᱚᱱᱠᱟ ᱫᱚ ᱵᱟᱭ ᱜᱟᱱᱚᱜᱼᱟ ᱛᱚ᱾ ᱮᱱᱠᱷᱟᱱ ᱵᱷᱟᱨᱚᱛ ᱨᱮ ᱡᱟᱦᱟᱸ ᱞᱮᱠᱟ ᱫᱮᱠᱷᱟᱜᱼᱟ, ᱢᱟᱱᱮ ᱡᱟᱦᱟᱸ ᱞᱮᱠᱟ ᱠᱚ ᱩᱫᱩᱜᱟ, ᱮᱱᱠᱷᱟᱱ ᱱᱚᱰᱮ ᱫᱚ ᱱᱚᱝᱠᱟ ᱞᱮᱠᱟ ᱞᱟᱹᱭ ᱦᱩᱭᱩᱜᱼᱟ ᱱᱚᱰᱮᱱᱟᱜ᱾ ᱡᱮᱢᱚᱱ ᱚᱱᱟ ᱡᱟᱦᱟᱸ ᱛᱤᱨᱮ ᱩᱱᱠᱩ ᱡᱟᱦᱟᱸᱭ ᱠᱚ ᱥᱤᱱᱮᱢᱟ ᱠᱚ ᱧᱮᱞᱟ, ᱟᱫᱚ ᱩᱱᱠᱩ ᱠᱚ ᱢᱚᱱᱮ ᱢᱟ ᱡᱮ ᱚᱱᱟ ᱫᱚ ᱚᱠᱟ ᱫᱤᱥᱚᱢ ᱨᱮᱱ ᱦᱚᱲ ᱠᱚ ᱧᱮᱞᱮᱜᱼᱟ, ᱩᱱᱠᱩ ᱫᱚᱠᱚ ᱢᱚᱱᱮ ᱢᱟ ᱡᱮ ᱟᱠᱚ ᱫᱤᱥᱚᱢ ᱨᱮᱭᱟᱜ ᱠᱟᱱ ᱜᱮᱭᱟ, ᱱᱚᱝᱠᱟ᱾ ᱤᱱᱟᱹ ᱛᱟᱭᱚᱢ ᱡᱟᱦᱟᱸ ᱛᱤᱨᱮ ᱚᱱᱟ ᱛᱚᱨᱡᱚᱢᱟᱜ ᱠᱟᱱᱟ ᱥᱮ ᱚᱱᱟ ᱴᱨᱟᱱᱥᱠᱨᱤᱭᱮᱥᱚᱱᱚᱜ ᱠᱟᱱᱟ, ᱴᱨᱟᱱᱥᱠᱨᱤᱭᱮᱥᱚᱱᱚᱜ ᱠᱟᱱ ᱠᱷᱟᱱ ᱥᱮ ᱟᱨ ᱵᱟᱝᱠᱷᱟᱱ ᱟᱵᱚ ᱵᱚᱱ ᱢᱮᱱ ᱫᱟᱲᱮᱭᱟᱜᱼᱟ ᱱᱚᱣᱟ ᱩᱪᱟᱹᱲᱚᱜᱼᱟ, ᱡᱟᱦᱟᱸ ᱛᱤᱨᱮ ᱩᱪᱟᱹᱲᱚᱜ ᱠᱟᱱᱟ ᱚᱱᱟ ᱢᱤᱫᱴᱟᱝ ᱯᱟᱹᱨᱥᱤ ᱠᱷᱚᱱ ᱟᱨ ᱢᱤᱫᱴᱟᱝ ᱯᱟᱹᱨᱥᱤ, ᱠᱷᱟᱱ ᱚᱱᱟ ᱯᱟᱹᱨᱥᱤ ᱨᱮᱭᱟᱜ ᱦᱟᱢᱟᱞ ᱛᱮᱫ ᱠᱚᱢᱚᱜᱼᱟ ᱛᱚᱨᱡᱚᱢᱟ ᱥᱩᱢᱩᱝ ᱛᱮᱫᱚ᱾ ᱡᱟᱦᱟᱸ ᱞᱮᱠᱟ ᱚᱱᱟ ᱥᱤᱱᱮᱢᱟ ᱨᱮ ᱟᱢ ᱫᱚ ᱵᱷᱟᱨᱚᱛ ᱨᱮᱢ ᱩᱫᱩᱜᱮᱜᱼᱟ, ᱟᱢᱮᱨᱤᱠᱟ ᱰᱤᱥᱮᱢ ᱢᱮᱱᱮᱜᱼᱟ, ᱵᱟᱠᱷᱟᱱ ᱥᱟᱱᱛᱟᱲ ᱚᱲᱟᱜ ᱨᱮᱭᱟᱜ ᱠᱟᱛᱷᱟ, ᱢᱟᱱᱮ ᱫᱤᱠᱩ ᱠᱷᱚᱱ ᱥᱟᱱᱛᱟᱲ ᱚᱲᱟᱜ ᱠᱟᱛᱷᱟᱢ ᱢᱮᱱᱮᱜᱼᱟ ᱟᱨ ᱱᱟᱥᱛᱟ ᱠᱚᱢ ᱢᱮᱱᱮᱜᱼᱟ᱾ ᱟᱫᱚ ᱱᱚᱣᱟ ᱠᱚ ᱡᱩᱫᱤ ᱦᱩᱭᱩᱜᱼᱟ, ᱮᱱᱠᱷᱟᱱ ᱫᱚ ᱚᱱᱟ ᱨᱮᱭᱟᱜ ᱦᱟᱢᱟᱞ ᱛᱮᱫ ᱫᱚ ᱠᱚᱢᱚᱜ ᱠᱟᱱᱟ᱾ ᱱᱚᱣᱟ ᱨᱮᱭᱟᱜ ᱦᱟᱢᱟᱞ ᱛᱮᱫ ᱫᱚ ᱠᱚᱢᱚᱜ ᱠᱟᱱ ᱠᱷᱟᱹᱛᱤᱨ ᱜᱮ ᱛᱚᱨ ᱥᱤᱨᱡᱚᱱ ᱮᱦᱚᱵ ᱮᱱᱟ᱾ ᱟᱨ ᱛᱚᱨ ᱥᱤᱨᱡᱚᱱ ᱚᱱᱟ ᱡᱟᱦᱟᱸ ᱦᱟᱱᱟ ᱮᱛᱚᱦᱚᱵᱟᱜ, ᱢᱟᱱᱮ ᱡᱟᱦᱟᱸ ᱨᱮᱭᱟᱜ ᱚᱱᱟ ᱢᱩᱞ ᱯᱟᱹᱨᱥᱤ ᱨᱮ ᱡᱟᱦᱟᱸ ᱦᱟᱢᱟᱞ ᱛᱟᱦᱮᱱᱟ, ᱡᱚᱥ ᱯᱟᱹᱨᱥᱤ ᱨᱮᱦᱚᱸ ᱚᱱᱟ ᱦᱟᱢᱟᱞ ᱜᱮ ᱛᱟᱦᱮᱱ ᱢᱟ᱾ ᱚᱱᱟ ᱦᱟᱢᱟᱞ ᱜᱮ ᱛᱟᱦᱮᱱ ᱜᱮ ᱦᱩᱭᱩᱜᱼᱟ, ᱡᱮ ᱛᱟᱦᱮᱸ ᱫᱚᱨᱠᱟᱨ ᱜᱮ᱾ ᱚᱱᱟ ᱛᱟᱦᱮᱸ ᱫᱚᱨᱠᱟᱨ ᱞᱟᱹᱜᱤᱫ ᱜᱮ ᱛᱚᱨ ᱥᱤᱨᱡᱚᱱ ᱦᱮᱡ ᱟᱠᱟᱱᱟ, ᱦᱮᱸᱥᱮ? ᱟᱨ ᱤᱧ ᱛᱟᱵᱚ ᱮᱱᱟᱝ ᱠᱷᱚᱱᱤᱧ ᱞᱟᱹᱭᱮᱜᱼᱟ, ᱥᱤᱱᱮᱢᱟ ᱨᱮᱭᱟᱜ ᱜᱮ ᱠᱟᱛᱷᱟᱧ ᱞᱟᱹᱭᱮᱜᱼᱟ᱾ ᱚᱱᱟ ᱫᱚ ᱚᱱᱟᱛᱮ ᱡᱮ ᱱᱚᱣᱟ ᱨᱮᱭᱟᱜ ᱚᱠᱟ ᱠᱚᱨᱮ ᱟᱵᱚ ᱵᱚᱱ, ᱱᱚᱣᱟ ᱚᱠᱟ ᱠᱚᱨᱮ ᱵᱚᱱ ᱧᱮᱞᱟ ᱡᱮ ᱚᱠᱟ ᱠᱚᱨᱮ ᱞᱟᱹᱠᱛᱤ ᱯᱟᱲᱟᱣᱮᱱᱟ ᱱᱚᱣᱟ, ᱡᱮᱠᱷᱟᱱ ᱡᱚᱛᱚ ᱠᱷᱚᱱ ᱢᱟᱨᱟᱝ ᱞᱟᱹᱠᱛᱤ ᱫᱚ ᱦᱩᱭᱩᱜ ᱠᱟᱱᱟ ᱥᱤᱱᱮᱢᱟ ᱠᱚᱨᱮ ᱜᱮ ᱱᱚᱣᱟ ᱨᱮᱭᱟᱜ ᱞᱟᱹᱠᱛᱤ ᱯᱟᱲᱟᱣᱮᱱᱟ᱾ ᱚᱱᱟᱛᱮ ᱤᱧ ᱫᱚ ᱥᱤᱱᱮᱢᱟ ᱨᱮᱭᱟᱜ ᱠᱟᱛᱷᱟ ᱜᱤᱧ ᱞᱟᱹᱭᱮᱜᱼᱟ, ᱦᱮᱸᱥᱮ? ᱱᱚᱣᱟ ᱥᱟᱞᱟᱜ ᱛᱮ ᱥᱤᱱᱮᱢᱟ ᱨᱮᱫᱚ ᱦᱚᱸ ᱡᱚᱛᱚ ᱠᱷᱚᱱ ᱵᱟᱹᱲᱛᱤ ᱫᱚ ᱱᱚᱣᱟ, ᱚᱱᱟ ᱥᱤᱱᱮᱢᱟ ᱥᱟᱶᱛᱮ ᱡᱟᱦᱟᱸ ᱮᱰᱵᱷᱮᱴᱟᱭᱤᱡᱽ ᱥᱤᱱᱮᱢᱟ ᱠᱚ ᱵᱮᱱᱟᱜᱼᱟ, ᱦᱮᱸᱥᱮ? ᱮᱰᱵᱷᱮᱴᱟᱭᱤᱡᱽ ᱞᱟᱹᱜᱤᱫ ᱡᱟᱦᱟᱸ ᱥᱤᱱᱮᱢᱟ ᱠᱚ ᱵᱮᱱᱟᱜᱼᱟ, ᱚᱱᱟ ᱠᱚᱨᱮ ᱵᱟᱹᱲᱛᱤ ᱱᱚᱣᱟ ᱠᱚᱫᱚ ᱛᱚᱨ ᱥᱤᱨᱡᱚᱱ ᱫᱚᱠᱚ ᱞᱟᱜᱟᱣᱮᱜᱼᱟ᱾ ᱡᱟᱦᱟᱸ ᱞᱮᱠᱟ, ᱚᱠᱟ ᱫᱤᱥᱚᱢ ᱨᱮᱭᱟᱜ ᱠᱟᱱᱟ ᱚᱱᱟ, ᱟᱨ ᱵᱟᱠᱷᱟᱱ ᱚᱠᱟ ᱴᱚᱴᱷᱟ ᱨᱮᱭᱟᱜ, ᱵᱟᱠᱷᱟᱱ ᱚᱠᱟ ᱯᱟᱹᱨᱥᱤ ᱨᱮᱭᱟᱜ, ᱚᱠᱟ ᱥᱚᱝᱥᱠᱨᱤᱛᱤ ᱨᱮᱭᱟᱜ ᱠᱟᱱᱟ, ᱱᱚᱣᱟ ᱠᱚ ᱦᱤᱥᱟᱹᱵ ᱛᱮ ᱡᱟᱦᱟᱸ ᱠᱚ ᱤᱭᱟᱹ ᱠᱚ ᱢᱮᱱᱟᱜᱼᱟ, ᱢᱟᱱᱮ ᱱᱚᱣᱟ ᱡᱟᱦᱟᱸ ᱮᱰᱵᱷᱮᱴᱟᱭᱤᱡᱽ ᱯᱷᱤᱞᱢ ᱵᱮᱱᱟᱜᱼᱟ, ᱮᱰᱵᱷᱮᱴᱟᱭᱤᱡᱽ ᱥᱤᱱᱮᱢᱟ ᱠᱚ ᱵᱮᱱᱟᱜᱼᱟ, ᱮᱱᱠᱷᱟᱱ ᱚᱱᱟ ᱫᱚ ᱚᱱᱟ ᱦᱤᱥᱟᱹᱵ ᱛᱮ ᱚᱱᱟ ᱨᱚᱲ ᱨᱮᱠᱚ ᱵᱚᱫᱚᱞᱟ ᱩᱱᱠᱩ᱾ ᱛᱤᱨᱮ ᱱᱚᱣᱟ ᱨᱚᱲ ᱦᱩᱭᱩᱜᱼᱟ, ᱛᱤᱨᱮ ᱦᱟᱱᱟ ᱨᱚᱲ ᱦᱩᱭᱩᱜᱼᱟ, ᱱᱚᱝᱠᱟ᱾ ᱛᱤᱨᱮ ᱚᱠᱟ ᱡᱚᱠᱷᱚᱱ ᱪᱚ, ᱡᱩᱫᱤ ᱫᱤᱠᱩ, ᱮᱱᱠᱷᱟᱱ ᱟᱠᱚ ᱚᱠᱟ ᱞᱮᱠᱟ ᱠᱚ ᱮᱢᱟ ᱠᱚᱣᱟ, ᱢᱤᱫᱴᱟᱝ ᱫᱤᱠᱩ, ᱡᱩᱫᱤ ᱟᱵᱚ ᱫᱤᱠᱩ ᱚᱲᱟᱜ ᱵᱚᱱ ᱪᱟᱞᱟᱜᱼᱟ ᱥᱮ ᱫᱤᱠᱩ ᱚᱲᱟᱜ ᱟᱠᱚᱨᱮᱱ ᱯᱮᱲᱟ ᱠᱚ ᱦᱤᱡᱩᱜᱼᱟ, ᱫᱤᱠᱩ ᱫᱚ ᱦᱮᱡ ᱞᱮᱱᱠᱷᱟᱱ ᱞᱟᱹᱰᱩ ᱠᱚ ᱮᱢᱟ ᱠᱚᱣᱟ, ᱟᱨ ᱵᱟᱠᱷᱟᱱ ᱞᱟᱹᱰᱩ ᱠᱚ ᱟᱹᱜᱩ ᱛᱚᱨᱟᱭᱟ᱾ ᱟᱫᱚ ᱚᱱᱟ ᱡᱟᱦᱟᱸ ᱛᱤᱨᱮ ᱟᱵᱚᱣᱟᱜ ᱯᱟᱹᱨᱥᱤ ᱨᱮ ᱚᱱᱟ ᱵᱚᱫᱚᱞᱚᱜ ᱠᱟᱱᱟ, ᱮᱱᱠᱷᱟᱱ ᱟᱵᱚ ᱫᱚ ᱠᱷᱟᱹᱡᱟᱹᱲᱤ ᱠᱚ ᱮᱢᱟ ᱠᱚᱣᱟ, ᱟᱨ ᱵᱟᱠᱷᱟᱱ ᱦᱟᱺᱰᱤ ᱠᱚ ᱮᱢᱟ ᱠᱚᱣᱟ, ᱱᱚᱝᱠᱟᱱᱟᱜ᱾ ᱠᱷᱟᱱ ᱱᱚᱣᱟ ᱫᱚ ᱡᱟᱦᱟᱸ ᱛᱤᱨᱮ ᱚᱱᱟ ᱠᱚ ᱥᱤᱱᱮᱢᱟ ᱨᱮᱠᱚ ᱜᱟᱞᱢᱟᱨᱟᱣᱟ ᱚᱱᱠᱟ, ᱱᱚᱣᱟ ᱫᱚ ᱥᱤᱱᱮᱢᱟ ᱨᱮᱜᱮ ᱵᱮᱵᱚᱦᱟᱨᱚᱜᱼᱟ, ᱛᱚ ᱚᱱᱟᱛᱮ ᱥᱤᱱᱮᱢᱟ ᱟᱨᱚᱧ ᱢᱮᱱᱮᱫᱼᱟ ᱫᱚᱦᱲᱟ᱾ ᱥᱤᱱᱮᱢᱟ ᱨᱮᱠᱚ ᱵᱮᱵᱚᱦᱟᱨᱟ, ᱮᱱᱠᱷᱟᱱ ᱚᱱᱟ ᱫᱚ ᱚᱱᱠᱟ ᱜᱮ, ᱚᱱᱟ ᱫᱚ ᱚᱱᱟ ᱦᱤᱥᱟᱹᱵ ᱜᱮ ᱚᱱᱟ ᱫᱚ ᱟᱹᱨᱩᱜᱼᱟ᱾ ᱱᱚᱜᱼᱚᱭ ᱱᱚᱣᱟ ᱜᱮ ᱦᱩᱭᱩᱜ ᱠᱟᱱᱟ ᱛᱚᱨ ᱥᱤᱨᱡᱚᱱ, ᱦᱮᱸ ᱥᱮ? ᱱᱤᱛᱚᱜ ᱯᱮ ᱵᱩᱡᱷᱟᱹᱣ ᱠᱮᱜᱼᱟ ᱯᱟᱞᱮ ᱱᱚᱣᱟ ᱛᱚᱨ ᱥᱤᱨᱡᱚᱱ᱾ ᱟᱫᱚ ᱛᱚᱨ ᱥᱤᱨᱡᱚᱱ ᱫᱚ ᱟᱹᱰᱤ ᱟᱸᱴᱟᱜ ᱫᱚ ᱵᱟᱝ ᱠᱟᱱᱟ᱾ ᱟᱫᱚ ᱛᱚᱨᱡᱚᱢᱟ ᱠᱮᱜᱼᱟᱭ ᱢᱤᱫ ᱫᱷᱟᱣ, ᱟᱨ ᱛᱚᱨᱡᱚᱢᱟ ᱠᱟᱛᱮ ᱚᱠᱟ ᱯᱟᱹᱨᱥᱤ ᱨᱮᱭᱟᱜ ᱠᱟᱱᱟ, ᱚᱱᱟ ᱯᱟᱹᱨᱥᱤ ᱞᱮᱠᱟᱛᱮ ᱫᱚᱦᱲᱟ ᱛᱮᱭ ᱟᱹᱨᱩ ᱠᱮᱜᱼᱟ, ᱤᱱᱟᱹᱠᱷᱟᱱ ᱜᱮ ᱛᱚᱨ ᱥᱤᱨᱡᱚᱱ ᱦᱩᱭᱱᱟ᱾ ᱵᱩᱡᱷᱟᱹᱣ ᱠᱮᱜᱼᱟ ᱯᱮ? ᱠᱷᱟᱱ ᱛᱚᱨ ᱥᱤᱨᱡᱚᱱ ᱨᱮᱭᱟᱜ ᱫᱚ ᱱᱤᱱᱟᱹᱜ ᱜᱮᱭᱟ, ᱚᱱᱟ ᱠᱷᱟᱴᱚ ᱜᱮᱭᱟ᱾ ᱱᱚᱣᱟ ᱫᱚᱵᱚ ᱵᱩᱡᱷᱟᱹᱣ ᱠᱟᱜ ᱯᱮ, ᱟᱨ ᱱᱚᱣᱟ ᱫᱚ ᱟᱹᱰᱤ ᱤᱢᱯᱚᱨᱴᱮᱱᱴ ᱜᱮᱭᱟ ᱱᱤᱛᱚᱜᱟᱜ ᱥᱚᱢᱚᱭ ᱨᱮ᱾ ᱟᱨ ᱱᱚᱣᱟ ᱟᱞᱚᱯᱮ ᱦᱤᱲᱤᱧ ᱛᱟᱵᱚᱱᱟ᱾ ᱴᱨᱟᱱᱥᱞᱮᱥᱚᱱ ᱨᱮᱭᱟᱜ ᱜᱮ ᱟᱨᱚ ᱢᱤᱫᱴᱟᱝ ᱠᱟᱱᱟ, AVT ᱢᱤᱫᱴᱟᱝ ᱢᱮᱱᱟᱜᱼᱟ᱾ ᱚᱱᱟ AVT ᱵᱟᱵᱚᱫ ᱵᱚᱱ ᱜᱟᱞᱢᱟᱨᱟᱣᱟ, ᱚᱱᱟ ᱥᱟᱢᱮᱞᱟᱭ ᱥᱟᱺᱦᱤᱡ ᱵᱚᱱ ᱜᱟᱞᱢᱟᱨᱟᱣᱟ, ᱦᱮᱸ ᱥᱮ? ᱚᱱᱟ AVT ᱦᱚᱸ ᱞᱟᱹᱠᱛᱤᱜ ᱜᱮᱭᱟ᱾ ᱡᱟᱦᱟᱸ ᱞᱮᱠᱟ, ᱡᱟᱦᱟᱸ ᱛᱤᱨᱮ ᱴᱨᱟᱱᱥᱞᱮᱥᱚᱱ ᱯᱚᱨᱤᱠᱠᱷᱟ ᱨᱮ ᱦᱤᱡᱩᱜ ᱠᱟᱱᱟ, ᱡᱟᱦᱟᱸ ᱞᱮᱠᱟ ᱚᱱᱟ ᱞᱟᱦᱟ ᱨᱮᱭᱟᱜ ᱵᱷᱤᱰᱤᱭᱳ ᱨᱮ, ᱡᱟᱦᱟᱸ ᱴᱨᱟᱱᱥᱞᱮᱥᱚᱱ ᱨᱮᱭᱟᱜ ᱵᱷᱤᱰᱤᱭᱳ ᱦᱩᱭᱱᱟ, ᱚᱱᱟ ᱨᱤᱧ ᱞᱟᱹᱭᱟᱫ ᱯᱮ ᱛᱟᱵᱚᱱᱟ, ST ᱦᱤᱡᱩᱜᱼᱟ, ᱵᱟᱠᱷᱟᱱ SL ᱦᱤᱡᱩᱜᱼᱟ, ᱱᱚᱜᱼᱚ ᱱᱚᱝᱠᱟ᱾ ᱤᱱᱟᱹ ᱴᱨᱟᱱᱥᱞᱮᱴᱚᱨ ᱦᱤᱡᱩᱜᱼᱟ, ᱱᱚᱜᱼᱚ ᱱᱚᱝᱠᱟ᱾ ᱤᱱᱟᱹ TL ᱦᱤᱡᱩᱜᱼᱟ, ᱱᱚᱝᱠᱟ᱾ ᱮᱱᱠᱷᱟᱱ ᱱᱚᱝᱠᱟᱱᱟᱜ ᱡᱟᱦᱟᱸ ᱛᱤᱨᱮ ᱦᱤᱡᱩᱜᱼᱟ, ᱩᱱ ᱡᱚᱠᱷᱚᱱ ᱜᱮ ᱟᱨᱚ ᱢᱤᱫᱴᱟᱝ ᱠᱚᱥᱪᱟᱱ ᱦᱤᱡᱩᱜᱼᱟ᱾ ᱚᱱᱟ ᱠᱚᱥᱪᱟᱱ ᱦᱚᱸ, ᱚᱱᱟ ᱦᱚᱸ ᱟᱨᱚ ᱤᱢᱯᱚᱨᱴᱮᱱᱴ ᱠᱚᱥᱪᱟᱱ ᱠᱟᱱᱟ᱾ ᱚᱱᱟ ᱫᱚ ᱦᱩᱭᱩᱜ ᱠᱟᱱᱟ AVT᱾ AVT ᱨᱮᱭᱟᱜ ᱯᱷᱩᱞ ᱯᱷᱚᱨᱢ ᱡᱟᱦᱟᱸ ᱠᱟᱱᱟ, ᱚᱱᱟ ᱫᱚ ᱦᱩᱭᱩᱜ ᱠᱟᱱᱟ ᱚᱰᱤᱭᱳ ᱵᱷᱤᱡᱩᱣᱟᱞ ᱴᱨᱟᱱᱥᱞᱮᱥᱚᱱ᱾ ᱮᱱᱠᱷᱟᱱ ᱫᱮᱞᱟ ᱱᱤᱛᱚᱜ ᱫᱚᱵᱚᱱ ᱧᱮᱞᱟ ᱚᱠᱟ ᱞᱮᱠᱟᱱᱟᱜ ᱫᱚ ᱚᱰᱤᱭᱳ ᱵᱷᱤᱡᱩᱣᱟᱞ ᱴᱨᱟᱱᱥᱞᱮᱥᱚᱱ, ᱚᱠᱟ ᱠᱟᱹᱢᱤ ᱠᱚᱨᱮ ᱞᱟᱜᱟᱜᱼᱟ, ᱟᱨ ᱚᱱᱟ ᱧᱮᱞᱛᱮ ᱪᱮᱫ ᱞᱮᱠᱟᱱᱟ ᱥᱮ ᱪᱮᱫ ᱠᱚ ᱠᱟᱱᱟ, ᱚᱱᱟ ᱠᱚ, ᱚᱱᱟ ᱵᱟᱵᱚᱫ ᱵᱚᱱ ᱵᱩᱡᱷᱟᱹᱣ ᱞᱮᱜᱮ᱾ ᱮᱱᱠᱷᱟᱱ ᱚᱱᱟ ᱡᱩᱫᱤ ᱯᱮ ᱵᱩᱡᱷᱟᱹᱣᱟ, ᱮᱱᱠᱷᱟᱱ ᱟᱯᱮ ᱫᱚ ᱚᱰᱤᱭᱳ ᱵᱷᱤᱡᱩᱣᱟᱞ ᱵᱟᱵᱚᱫ ᱡᱩᱫᱤ ᱠᱚᱥᱪᱟᱱ ᱦᱤᱡᱩᱜᱼᱟ, ᱮᱱᱠᱷᱟᱱ ᱟᱹᱰᱤ ᱟᱞᱜᱟ ᱛᱮᱯᱮ ᱚᱞ ᱫᱟᱲᱮᱭᱟᱜᱼᱟ᱾ ᱵᱟᱹᱲᱛᱤ ᱫᱚ ᱚᱰᱤᱭᱳ ᱵᱷᱤᱡᱩᱣᱟᱞ ᱵᱟᱠᱷᱨᱟ ᱡᱟᱦᱟᱸ ᱚᱱᱟ ᱱᱳᱴᱥ ᱚᱞ ᱦᱤᱡᱩᱜᱼᱟ, ᱵᱤᱰᱟᱹᱣ ᱠᱚᱨᱮ, ᱯᱚᱨᱤᱠᱠᱷᱟ ᱠᱚᱨᱮ, ᱟᱨ ᱡᱩᱫᱤ ᱠᱚᱥᱪᱟᱱ ᱦᱚᱸ ᱦᱤᱡᱩᱜᱼᱟ, ᱮᱱᱠᱷᱟᱱ ᱚᱱᱟ ᱵᱟᱱᱟᱨ ᱜᱮᱯᱮ ᱚᱞ ᱫᱟᱲᱮᱭᱟᱜᱼᱟ᱾ ᱚᱰᱤᱭᱳ, ᱵᱷᱤᱡᱩᱣᱟᱞ ᱟᱨ ᱴᱨᱟᱱᱥᱞᱮᱥᱚᱱ, ᱱᱚᱣᱟ ᱯᱮᱭᱟ ᱟᱹᱲᱟᱹ ᱢᱮᱥᱟ ᱠᱟᱛᱮ ᱚᱱᱟ AVT ᱵᱮᱱᱟᱣ ᱟᱠᱟᱱᱟ᱾ ᱟᱫᱚ ᱚᱱᱟ ᱵᱚᱱ ᱵᱩᱡᱷᱟᱹᱣᱟ, ᱢᱟᱲᱟᱝ ᱵᱩᱡᱷᱟᱹᱣ ᱦᱩᱭᱩᱜᱼᱟ ᱡᱮ ᱪᱮᱫ ᱫᱚ ᱚᱰᱤᱭᱳ, ᱪᱮᱫ ᱫᱚ ᱵᱷᱤᱡᱩᱣᱟᱞ ᱟᱨ ᱪᱮᱫ ᱫᱚ ᱴᱨᱟᱱᱥᱞᱮᱥᱚᱱ᱾ ᱚᱰᱤᱭᱳ ᱢᱟᱱᱮ ᱫᱚ ᱯᱮ ᱵᱟᱲᱟᱭ ᱜᱮᱭᱟ, ᱟᱸᱡᱚᱢ᱾ ᱟᱸᱡᱚᱢᱟᱜ ᱞᱮᱠᱟᱱᱟᱜ ᱡᱤᱱᱤᱥ ᱫᱚ ᱚᱰᱤᱭᱳ᱾ ᱡᱟᱦᱟᱸ ᱠᱚᱵᱚᱱ ᱟᱸᱡᱚᱢᱟ, ᱚᱱᱟ ᱫᱚ ᱚᱰᱤᱭᱳ᱾ ᱟᱵᱚ ᱤᱭᱟᱹ ᱜᱮᱭᱟ, ᱩᱱ ᱵᱚᱱ ᱟᱸᱡᱚᱢ ᱢᱮᱱ ᱵᱟᱲᱟ ᱟᱠᱟᱫ ᱜᱮᱭᱟ ᱚᱰᱤᱭᱳ᱾ ᱦᱟᱹᱱᱤᱭᱟᱜ ᱚᱰᱤᱭᱳ, ᱱᱚᱣᱟ ᱚᱰᱤᱭᱳ ᱵᱩᱠ, ᱱᱚᱝᱠᱟᱱᱟᱜ ᱡᱟᱦᱟᱸ ᱠᱚ ᱟᱸᱡᱚᱢ ᱥᱩᱢᱩᱝᱚᱜᱼᱟ, ᱚᱱᱟ ᱫᱚ ᱚᱰᱤᱭᱳ᱾ ᱵᱷᱤᱡᱩᱣᱟᱞ, ᱡᱟᱦᱟᱸ ᱠᱚ ᱧᱮᱞᱚᱜᱼᱟ, ᱧᱮᱞᱟᱵᱚᱱ ᱡᱟᱦᱟᱸ ᱠᱚ, ᱚᱱᱟ ᱫᱚ ᱵᱷᱤᱡᱩᱣᱟᱞ, ᱚᱱᱟ ᱫᱚ ᱵᱷᱤᱡᱩᱣᱟᱞ ᱦᱩᱭᱱᱟ᱾ ᱤᱱᱟᱹ ᱛᱟᱭᱚᱢ ᱦᱩᱭᱱᱟ ᱴᱨᱟᱱᱥᱞᱮᱥᱚᱱ᱾ ᱴᱨᱟᱱᱥᱞᱮᱥᱚᱱ ᱫᱚ ᱛᱚᱨᱡᱚᱢᱟ, ᱦᱮᱸ ᱥᱮ? ᱮᱱᱠᱷᱟᱱ ᱚᱰᱤᱭᱳ ᱵᱷᱤᱡᱩᱣᱟᱞ ᱴᱨᱟᱱᱥᱞᱮᱥᱚᱱ, ᱟᱵᱚ ᱫᱚᱵᱚᱱ ᱢᱮᱱᱟ ᱟᱸᱡᱚᱢ ᱥᱮ ᱟᱱᱟᱡᱚᱢ, ᱧᱮᱱᱮᱞ ᱛᱚᱨᱡᱚᱢᱟ᱾ ᱚᱱᱠᱟᱱᱟᱜ ᱛᱚᱨᱡᱚᱢᱟ ᱡᱟᱦᱟᱸ ᱫᱚ ᱟᱸᱡᱚᱢ ᱦᱚᱸ ᱟᱸᱡᱚᱢᱚᱜᱼᱟ, ᱧᱮᱞ ᱦᱚᱸ ᱧᱮᱞᱚᱜᱼᱟ, ᱟᱨ ᱛᱚᱨᱡᱚᱢᱟ ᱦᱚᱸ ᱛᱚᱨᱡᱚᱢᱟᱜᱼᱟ᱾ ᱱᱚᱜᱼᱚᱭ ᱱᱚᱝᱠᱟ, ᱱᱚᱜᱼᱚᱭ ᱱᱚᱝᱠᱟᱱᱟᱜ ᱛᱚᱨᱡᱚᱢᱟ ᱜᱮ ᱦᱩᱭᱩᱜ ᱠᱟᱱᱟ ᱚᱰᱤᱭᱳ ᱵᱷᱤᱡᱩᱣᱟᱞ ᱴᱨᱟᱱᱥᱞᱮᱥᱚᱱ᱾ ᱦᱮᱸ ᱥᱮ? ᱟᱨ ᱱᱚᱣᱟ ᱫᱚ ᱚᱠᱟ ᱠᱚᱨᱮ ᱧᱟᱢᱚᱜᱼᱟ? ᱚᱰᱤᱭᱳ ᱵᱷᱤᱡᱩᱣᱟᱞ ᱴᱨᱟᱱᱥᱞᱮᱥᱚᱱ ᱫᱚ ᱚᱠᱟ ᱠᱚᱨᱮ ᱠᱚ ᱴᱨᱟᱱᱥᱞᱮᱥᱚᱱ ᱱᱚᱣᱟ ᱫᱚ? ᱚᱱᱟ ᱫᱚ ᱦᱩᱭᱩᱜ ᱠᱟᱱᱟ ᱯᱷᱤᱞᱢ ᱠᱚᱨᱮ ᱚᱱᱟ ᱫᱚ ᱠᱟᱹᱢᱤ ᱨᱮ ᱞᱟᱜᱟᱜᱼᱟ᱾ ᱱᱚᱣᱟ ᱫᱚ ᱱᱤᱝᱠᱟᱹᱱ ᱯᱩᱛᱷᱤ ᱠᱚᱨᱮ ᱫᱚ ᱵᱟᱝᱟ, ᱚᱰᱤᱭᱳ ᱵᱷᱤᱡᱩᱣᱟᱞ᱾ ᱮᱱᱠᱷᱟᱱ ᱚᱰᱤᱭᱳ ᱫᱚ ᱯᱩᱛᱷᱤ ᱨᱮᱫᱚ ᱵᱟᱭ ᱟᱸᱡᱚᱢᱚᱜᱼᱟ ᱛᱚ, ᱚᱸᱰᱮ ᱠᱷᱟᱹᱞᱤ ᱵᱷᱤᱡᱩᱣᱟᱞ ᱜᱮ ᱦᱩᱭᱩᱜᱼᱟ, ᱢᱟᱱᱮ ᱧᱮᱞ ᱜᱮᱵᱚᱱ ᱧᱮᱞᱟ᱾ ᱦᱮᱸ ᱥᱮ? ᱚᱱᱟ ᱦᱚᱸ ᱥᱤᱱ ᱫᱚ ᱵᱟᱵᱚᱱ ᱧᱮᱞ ᱧᱟᱢᱟ, ᱚᱱᱟ ᱢᱚᱱᱮ ᱢᱚᱱᱮ ᱛᱮᱵᱚᱱ ᱧᱮᱞᱟ᱾ ᱚᱱᱟᱛᱮ ᱚᱱᱟ ᱫᱚ ᱚᱸᱰᱮ ᱫᱚ ᱵᱟᱝᱜᱮ, ᱚᱰᱤᱭᱳ ᱵᱷᱤᱡᱩᱣᱟᱞ ᱴᱨᱟᱱᱥᱞᱮᱥᱚᱱ ᱫᱚ ᱡᱟᱦᱟᱸ ᱨᱮᱜᱮ ᱥᱤᱱᱮᱢᱟ ᱠᱚ ᱵᱮᱱᱟᱣᱟ, ᱟᱨ ᱢᱤᱫᱴᱟᱝ ᱥᱤᱱᱮᱢᱟ ᱡᱩᱫᱤ ᱮᱴᱟᱜ ᱯᱟᱹᱨᱥᱤ ᱨᱮ ᱚᱱᱟ ᱠᱚ ᱛᱚᱨᱡᱚᱢᱟᱭᱟᱠᱚ, ᱮᱱᱠᱷᱟᱱ ᱫᱚ ᱚᱰᱤᱭᱳ ᱵᱷᱤᱡᱩᱣᱟᱞ ᱴᱨᱟᱱᱥᱞᱮᱥᱚᱱ ᱩᱱ ᱡᱚᱠᱷᱚᱱ ᱜᱮ ᱫᱚᱨᱠᱟᱨᱚᱜᱼᱟ ᱮᱴᱟᱜ ᱯᱟᱹᱨᱥᱤ ᱵᱟᱠᱷᱨᱟ᱾ ᱢᱚᱱᱮ ᱢᱮ, ᱟᱫᱚ ᱱᱚᱣᱟ ᱨᱮᱭᱟᱜ ᱡᱟᱦᱟᱸ ᱞᱟᱹᱠᱛᱤ ᱯᱟᱲᱟᱜ ᱠᱟᱱᱟ, ᱱᱚᱣᱟ ᱨᱮᱭᱟᱜ ᱡᱟᱦᱟᱸ ᱞᱟᱹᱠᱛᱤ, ᱞᱟᱹᱠᱛᱤ ᱫᱚ ᱱᱤᱛᱚᱝᱟᱜ ᱚᱠᱛᱚ ᱨᱮᱫᱚ ᱡᱚᱛᱚ ᱞᱮᱠᱟᱱ ᱥᱤᱱᱮᱢᱟ ᱨᱮᱜᱮ ᱢᱮᱱᱟᱜᱼᱟ, ᱢᱮᱱᱠᱷᱟᱱ ᱡᱚᱛᱚ ᱠᱷᱚᱱ ᱵᱟᱹᱲᱛᱤ ᱞᱟᱹᱠᱛᱤ ᱡᱟᱦᱟᱸ ᱱᱚᱣᱟ ᱢᱮᱱᱟᱜᱼᱟ, ᱱᱚᱣᱟ ᱫᱚ ᱦᱩᱭᱩᱜ ᱠᱟᱱᱟ ᱰᱚᱠᱩᱢᱮᱱᱴᱨᱤ ᱥᱤᱱᱮᱢᱟ ᱨᱮ᱾ ᱰᱚᱠᱩᱢᱮᱱᱴᱨᱤ ᱥᱤᱱᱮᱢᱟ ᱫᱚ ᱡᱟᱦᱟᱸ ᱠᱚ ᱵᱮᱱᱟᱣᱟ, ᱚᱱᱟ ᱫᱚ ᱟᱞᱟᱫᱟ ᱟᱞᱟᱫᱟ ᱯᱟᱹᱨᱥᱤ ᱨᱮᱱ ᱦᱚᱲ ᱠᱚ ᱩᱫᱩᱜ ᱟᱠᱚᱣᱟ, ᱟᱨᱚ ᱚᱱᱟ ᱫᱚ ᱡᱟᱦᱟᱸ ᱟᱠᱚ ᱫᱚᱦᱚ ᱠᱟᱛᱮ ᱰᱚᱠᱩᱢᱮᱱᱴ ᱞᱮᱠᱟ ᱠᱚ ᱵᱮᱱᱟᱣᱟ, ᱮᱱᱠᱷᱟᱱ ᱟᱞᱟᱫᱟ ᱟᱞᱟᱫᱟ ᱯᱟᱹᱨᱥᱤ ᱦᱚᱲ ᱠᱚ ᱧᱮᱞᱟ ᱛᱚ, ᱮᱱᱠᱷᱟᱱ ᱚᱱᱟᱨᱮ ᱵᱟᱹᱲᱛᱤ ᱞᱟᱹᱠᱛᱤ ᱢᱮᱱᱟᱜᱼᱟ᱾ ᱚᱱᱟᱛᱮ ᱚᱰᱤᱭᱳ ᱱᱚᱣᱟ ᱰᱚᱠᱩᱢᱮᱱᱴᱨᱤ ᱥᱤᱱᱮᱢᱟ ᱨᱮᱫᱚ ᱵᱟᱹᱲᱛᱤ ᱠᱚ ᱩᱫᱩᱜ ᱜᱟᱱᱚᱜᱼᱟ᱾ ᱱᱤᱛᱚᱜᱟᱜ ᱚᱠᱛᱚ ᱨᱮᱫᱚ AVT ᱢᱟᱱᱮ ᱚᱰᱤᱭᱳ ᱵᱷᱤᱡᱩᱣᱟᱞ ᱴᱨᱟᱱᱥᱞᱮᱥᱚᱱ ᱫᱚ ᱱᱤᱝᱠᱟᱹᱱ ᱥᱟᱫᱷᱟᱨᱚᱱ ᱥᱤᱱᱮᱢᱟ ᱠᱚᱨᱮ ᱦᱚᱸ ᱧᱮᱞ ᱧᱟᱢᱚᱜ ᱠᱟᱱ ᱜᱮᱭᱟ᱾ ᱟᱯᱮ ᱯᱮ ᱧᱮᱞ ᱟᱠᱟᱫᱼᱟ, ᱡᱟᱦᱟᱸᱭ ᱠᱚ ᱱᱤᱝᱠᱟᱹᱱ ᱦᱤᱱᱫᱤ ᱥᱤᱱᱮᱢᱟ ᱠᱚᱯᱮ ᱧᱮᱞᱟ, ᱦᱤᱱᱫᱤ ᱥᱤᱱᱮᱢᱟ ᱨᱮᱭᱟᱜ ᱞᱟᱛᱟᱨ ᱞᱟᱛᱟᱨ ᱛᱮ ᱧᱮᱞ ᱯᱮ, ᱚᱱᱟ ᱚᱞ ᱠᱚᱜᱼᱟ, ᱚᱞ ᱚᱰᱚᱠᱚᱜᱼᱟ, ᱞᱟᱛᱟᱨ ᱞᱟᱛᱟᱨ ᱛᱮ ᱤᱝᱞᱤᱥ ᱛᱮ ᱚᱞ ᱚᱰᱚᱠᱚᱜᱼᱟ᱾ ᱟᱨ ᱵᱟᱠᱷᱟᱱ ᱡᱟᱦᱟᱸ ᱵᱟᱝᱞᱟ ᱥᱤᱱᱮᱢᱟ ᱯᱮ ᱧᱮᱞᱟ, ᱚᱱᱟ ᱨᱮᱦᱚᱸ ᱤᱝᱞᱤᱥ ᱛᱮ ᱚᱞ ᱚᱰᱚᱠᱚᱜᱼᱟ, ᱦᱮᱸ ᱥᱮ? ᱱᱚᱝᱠᱟᱱᱟᱜ᱾ ᱟᱫᱚ ᱵᱟᱠᱷᱟᱱ ᱟᱨᱚ ᱫᱚᱠᱠᱷᱤᱱ ᱵᱷᱟᱨᱚᱛ ᱨᱮᱭᱟᱜ ᱥᱤᱱᱮᱢᱟ ᱠᱚᱨᱮ ᱯᱮ ᱧᱮᱞᱟ, ᱵᱟᱠᱷᱟᱱ ᱟᱨᱚ ᱵᱤᱫᱮᱥᱤ ᱥᱤᱱᱮᱢᱟ ᱠᱚ ᱡᱟᱦᱟᱱᱟᱜ ᱯᱮ ᱧᱮᱞᱟ, ᱟᱯᱮ ᱡᱟᱦᱟᱸ ᱛᱤᱱᱟᱹᱜ ᱟᱯᱮ ᱯᱮ ᱧᱮᱞᱮᱜᱼᱟ, ᱮᱱᱠᱷᱟᱱ ᱧᱮᱞᱮᱫ ᱨᱮᱦᱚᱸ, ᱮᱱᱠᱷᱟᱱ ᱡᱟᱦᱟᱸ ᱠᱚ ᱩᱱᱠᱩ ᱠᱚ ᱨᱚᱯᱚᱲ ᱠᱟᱱᱟ, ᱮᱱᱠᱷᱟᱱ ᱚᱱᱟ ᱟᱨᱚ ᱞᱟᱛᱟᱨ ᱞᱟᱛᱟᱨ ᱛᱮ ᱚᱞᱚᱜ ᱠᱟᱱᱟ᱾ ᱞᱟᱛᱟᱨ ᱞᱟᱛᱟᱨ ᱛᱮ ᱡᱟᱦᱟᱸ ᱚᱞᱚᱜ ᱠᱟᱱᱟ, ᱡᱮ ᱪᱮᱫ ᱠᱚ ᱠᱟᱹᱢᱤ ᱠᱟᱱᱟ ᱥᱮ ᱪᱮᱫ ᱠᱚ, ᱚᱱᱟ ᱫᱚ ᱥᱟᱵ ᱴᱟᱭᱴᱮᱞ ᱠᱚ ᱢᱮᱛᱟᱜᱟᱜᱼᱟ ᱢᱮᱱᱫᱚ ᱱᱤᱝᱠᱟᱹ ᱛᱮᱫᱚ᱾ ᱟᱫᱚ ᱩᱱ ᱡᱚᱠᱷᱚᱱ ᱟᱵᱚ ᱵᱚᱱ ᱧᱮᱞᱟ ᱡᱮ ᱡᱟᱦᱟᱸ ᱛᱤᱨᱮ ᱚᱱᱟ ᱪᱮᱫ ᱠᱚ ᱠᱟᱹᱢᱤ ᱠᱟᱱᱟ, ᱚᱱᱟ ᱠᱚ, ᱮᱱᱠᱷᱟᱱ ᱚᱸᱰᱮ ᱡᱩᱫᱤ ᱠᱚ ᱚᱞᱚᱜ ᱠᱟᱱᱟ, ᱡᱩᱫᱤ ᱠᱚ ᱛᱷᱤᱨ ᱟᱠᱟᱱ ᱜᱮᱭᱟ, ᱮᱱ ᱨᱮᱦᱚᱸ ᱚᱸᱰᱮ ᱞᱟᱛᱟᱨ ᱞᱟᱛᱟᱨ ᱛᱮ ᱦᱤᱡᱩᱜ ᱠᱟᱱᱟ, ᱚᱞ ᱩᱫᱩᱜᱚᱜ ᱠᱟᱱᱟ ᱡᱮ ᱚᱞᱚᱜ ᱠᱟᱱᱟ ᱠᱚ, ᱦᱮᱸ ᱥᱮ? ᱡᱩᱫᱤ ᱡᱟᱦᱟᱱᱟᱜ ᱥᱟᱰᱮ ᱟᱸᱡᱚᱢᱚᱜ ᱠᱟᱱᱟ, ᱮᱱᱠᱷᱟᱱ ᱪᱮᱫ ᱨᱮᱭᱟᱜ ᱥᱟᱰᱮ ᱟᱸᱡᱚᱢᱚᱜ ᱠᱟᱱᱟ, ᱚᱱᱟ ᱦᱚᱸ ᱞᱟᱛᱟᱨ ᱨᱮ ᱚᱞᱚᱜ ᱠᱟᱱᱟ ᱡᱮ ᱱᱚᱣᱟ ᱨᱮᱭᱟᱜ ᱥᱟᱰᱮ ᱟᱸᱡᱚᱢᱚᱜ ᱠᱟᱱᱟ ᱢᱮᱱᱛᱮ᱾ ᱡᱩᱫᱤ ᱠᱷᱟᱹᱡᱟᱹᱲᱤ ᱠᱚ ᱟᱛᱟᱭᱮᱜᱼᱟ, ᱮᱱᱠᱷᱟᱱ ᱚᱱᱟ ᱦᱚᱸ ᱠᱷᱟᱹᱡᱟᱹᱲᱤ ᱟᱛᱟ ᱨᱮᱭᱟᱜ, ᱡᱮ ᱡᱟᱦᱟᱱᱟᱜ ᱠᱚ ᱫᱟᱞᱮᱜᱼᱟ, ᱚᱱᱟ ᱦᱚᱸ ᱫᱟᱞ ᱨᱮᱭᱟᱜ, ᱥᱮ ᱫᱟᱜᱮᱜᱼᱟ, ᱚᱱᱟ ᱨᱮᱭᱟᱜ ᱥᱟᱰᱮ, ᱮᱱᱠᱷᱟᱱ ᱚᱱᱟ ᱦᱚᱸ ᱫᱟᱜ ᱨᱮᱭᱟᱜ ᱥᱟᱰᱮ᱾ ᱱᱚᱝᱠᱟ᱾ ᱮᱱᱠᱷᱟᱱ ᱚᱸᱰᱮ ᱡᱟᱦᱟᱸ ᱜᱮ ᱦᱩᱭᱩᱜ ᱠᱟᱱᱟ, ᱟᱵᱚ ᱢᱟᱵᱚᱱ ᱧᱮᱞᱮᱜᱼᱟ, ᱧᱮᱞ ᱛᱮᱦᱚᱸ ᱵᱚᱱ ᱵᱩᱡᱷᱟᱹᱣᱮᱜᱼᱟ ᱡᱮ ᱮᱴᱟᱜ ᱵᱷᱟᱥᱟ ᱨᱮᱭᱟᱜ ᱢᱤᱫᱴᱟᱝ, ᱮᱴᱟᱜ ᱯᱟᱹᱨᱥᱤ ᱨᱮᱭᱟᱜ ᱥᱤᱱᱮᱢᱟ ᱟᱵᱚ ᱵᱚᱱ ᱧᱮᱞᱮᱜᱼᱟ᱾ ᱮᱱᱠᱷᱟᱱ ᱧᱮᱞ ᱛᱮᱵᱚᱱ ᱵᱩᱡᱷᱟᱹᱣᱮᱜᱼᱟ, ᱦᱮᱸ ᱥᱮ? ᱮᱱᱠᱷᱟᱱ ᱚᱱᱟ ᱫᱚ ᱵᱷᱤᱡᱩᱣᱟᱞ ᱦᱩᱭᱱᱟ᱾ ᱟᱨᱚ ᱟᱸᱡᱚᱢᱚᱜ ᱠᱟᱱᱟ, ᱟᱨ ᱟᱸᱡᱚᱢ ᱠᱟᱛᱮ ᱚᱱᱟ ᱟᱨᱚ ᱚᱞᱚᱜ ᱠᱟᱱᱟ, ᱦᱮᱸ ᱥᱮ? ᱮᱱᱠᱷᱟᱱ ᱱᱚᱜᱼᱚᱭ ᱱᱚᱣᱟ ᱦᱚᱸ, ᱮᱱᱠᱷᱟᱱ ᱱᱚᱣᱟ ᱫᱚ ᱦᱩᱭᱱᱟ ᱚᱰᱤᱭᱳ᱾ ᱟᱨ ᱚᱱᱟ ᱫᱚ ᱱᱤᱝᱠᱟᱹ ᱛᱮᱜᱮ ᱴᱨᱟᱱᱥᱞᱮᱥᱚᱱᱚᱜ ᱠᱟᱱᱟ᱾ ᱢᱟᱱᱮ ᱴᱨᱟᱱᱥᱞᱮᱥᱚᱱ ᱢᱟᱱᱮ ᱫᱚ ᱟᱵᱚ ᱚᱱᱟ ᱨᱮᱱᱟᱜ ᱚᱠᱟ ᱯᱟᱹᱨᱥᱤ ᱨᱮᱭᱟᱜ ᱪᱚ ᱛᱟᱦᱮᱸ ᱠᱟᱱᱟ, ᱟᱨ ᱚᱠᱟ ᱯᱟᱹᱨᱥᱤ ᱨᱮ ᱟᱵᱚ ᱮᱴᱟᱜ ᱯᱟᱹᱨᱥᱤ ᱨᱮᱵᱚᱱ ᱧᱮᱞᱮᱜᱼᱟ᱾ ᱤᱝᱞᱤᱥ ᱨᱮᱭᱟᱜ ᱛᱟᱦᱮᱸ ᱠᱟᱱᱟ, ᱦᱤᱱᱫᱤ ᱛᱮᱵᱚᱱ ᱧᱮᱞᱮᱜᱼᱟ, ᱦᱤᱱᱫᱤ ᱨᱮᱭᱟᱜ ᱛᱟᱦᱮᱸ ᱠᱟᱱᱟ, ᱚᱱᱟ ᱟᱨ ᱵᱟᱝᱞᱟ ᱛᱮᱵᱚᱱ ᱧᱮᱞᱮᱜᱼᱟ, ᱵᱟᱠᱷᱟᱱ ᱵᱟᱝᱞᱟ ᱨᱮᱭᱟᱜ ᱛᱟᱦᱮᱸ ᱠᱟᱱᱟ, ᱟᱨᱚ ᱤᱝᱞᱤᱥ ᱛᱮ ᱚᱱᱟ ᱠᱚᱵᱚᱱ, ᱚᱱᱟ ᱡᱟᱦᱟᱸ ᱚᱞ ᱠᱚ, ᱚᱱᱟ ᱠᱚᱵᱚᱱ ᱧᱮᱞᱮᱜᱼᱟ᱾ ᱚᱱᱟ ᱵᱷᱟᱥᱟ ᱢᱟ ᱯᱟᱹᱨᱥᱤ ᱵᱚᱫᱚᱞᱚᱜ ᱠᱟᱱᱟ, ᱟᱨ ᱯᱟᱹᱨᱥᱤ ᱥᱟᱶᱛᱮ ᱚᱱᱟ ᱚᱞ ᱦᱚᱸ ᱵᱚᱫᱚᱞᱚᱜ ᱠᱟᱱᱟ᱾ ᱚᱱᱟ ᱚᱞ ᱫᱚ ᱟᱨᱚ ᱮᱴᱟᱜ ᱯᱟᱹᱨᱥᱤ ᱨᱮ ᱩᱫᱩᱜᱚᱜ ᱠᱟᱱᱟ, ᱟᱨ ᱚᱱᱟ ᱦᱚᱸᱵᱚᱱ ᱧᱮᱞᱮᱜᱼᱟ᱾ ᱠᱤᱱᱛᱩ ᱚᱸᱰᱮ ᱪᱮᱫ ᱠᱚ ᱥᱟᱰᱮ ᱠᱟᱱᱟ, ᱪᱮᱫ ᱠᱚ ᱦᱩᱭᱩᱜ ᱠᱟᱱᱟ, ᱡᱩᱫᱤ ᱡᱟᱦᱟᱸᱭ ᱠᱚ ᱚᱱᱟ ᱥᱟᱰᱮ ᱵᱟᱠᱚ ᱵᱩᱡᱷᱟᱹᱣ ᱫᱟᱲᱮᱭᱟᱜᱼᱟ, ᱮᱱᱠᱷᱟᱱ ᱚᱱᱟ ᱦᱚᱸ ᱚᱞᱚᱜ ᱠᱟᱱᱟ᱾ ᱟᱫᱚ ᱱᱚᱣᱟ ᱡᱚᱛᱚ ᱢᱮᱥᱟ ᱠᱟᱛᱮ ᱱᱚᱣᱟ ᱫᱚ ᱚᱰᱤᱭᱳ ᱵᱷᱤᱡᱩᱣᱟᱞ ᱴᱨᱟᱱᱥᱞᱮᱥᱚᱱ ᱦᱩᱭᱩᱜ ᱠᱟᱱᱟ᱾ ᱱᱚᱣᱟ ᱜᱮ ᱚᱰᱤᱭᱳ ᱵᱷᱤᱡᱩᱣᱟᱞ ᱴᱨᱟᱱᱥᱞᱮᱥᱚᱱ ᱫᱚ᱾ ᱯᱟᱞᱮ ᱯᱮ ᱵᱩᱡᱷᱟᱹᱣ ᱠᱮᱜᱼᱟ᱾ ᱟᱨ ᱡᱩᱫᱤ ᱵᱟᱯᱮ ᱵᱩᱡᱷᱟᱹᱣ ᱞᱮᱜᱼᱟ, ᱮᱱᱠᱷᱟᱱ ᱠᱚᱢᱮᱱᱴ ᱛᱟᱵᱚᱱ ᱯᱮ, ᱟᱨ ᱟᱞᱟᱫᱟ ᱛᱮᱧ ᱵᱩᱡᱷᱟᱹᱣ ᱠᱮᱜᱼᱟ, ᱵᱟᱠᱷᱟᱱ ᱡᱟᱦᱟᱸ ᱠᱚ ᱯᱷᱳᱱ ᱯᱮ᱾ ᱱᱤᱭᱟᱹ ᱚᱰᱤᱭᱳ ᱵᱷᱤᱡᱩᱣᱟᱞ ᱵᱟᱠᱷᱨᱟ ᱡᱟᱦᱟᱸ ᱱᱚᱣᱟ ᱵᱷᱤᱰᱤᱭᱳ, ᱱᱚᱣᱟ ᱫᱚ ᱱᱤᱱᱟᱹᱜ ᱜᱮᱭᱟ᱾ ᱢᱟ ᱛᱚᱵᱮ ᱥᱟᱱᱟᱢ ᱠᱚ ᱵᱮᱥᱛᱮ ᱛᱟᱦᱮᱱ ᱯᱮ, ᱯᱟᱲᱦᱟᱜ ᱛᱟᱵᱚᱱ ᱯᱮ᱾ ᱛᱮᱦᱮᱧ ᱫᱚ ᱱᱤᱝᱠᱟᱹ ᱜᱮ᱾